ᱡᱟᱹᱛᱤ ᱥᱟᱶᱛᱟ ᱵᱟᱧᱪᱟᱣ ᱞᱟᱹᱜᱤᱫ ᱥᱤᱠᱷᱱᱟᱹᱛᱚᱜ ᱞᱟᱹᱠᱛᱤ ᱠᱟᱱ, ᱥᱤᱠᱷᱱᱟᱹᱛᱚᱜ ᱞᱟᱹᱜᱤᱫ ᱚᱞ ᱪᱤᱠᱤ ᱛᱮ ᱚᱞᱚᱜ ᱞᱟᱹᱠᱛᱤ ᱠᱟᱱ᱾ ᱦᱚᱲ ᱢᱟ ᱵᱚᱭᱦᱟᱢ ᱦᱚᱲ ᱠᱟᱱ, ᱫᱤᱠᱩ ᱦᱚᱸᱠᱚ ᱦᱚᱲ ᱠᱟᱱ᱾ ᱟᱢ ᱡᱩᱫᱤ ᱦᱚᱲ ᱛᱮ ᱵᱟᱢ ᱨᱚᱲᱟ, ᱟᱢ ᱡᱩᱫᱤ ᱚᱞ ᱪᱤᱠᱤ ᱛᱮ ᱵᱟᱢ ᱚᱞᱟ, ᱛᱚᱵᱮ ᱫᱚ ᱟᱢ ᱫᱚ ᱦᱚᱲ ᱫᱚᱢ ᱵᱟᱝ ᱠᱟᱱ᱾ ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱛᱚ ᱫᱮᱞᱟ ᱵᱚᱱ, ᱛᱮᱦᱮᱧ ᱤᱧ ᱚᱱᱠᱟᱱ ᱴᱷᱟᱶ ᱦᱮᱡ ᱟᱠᱟᱱᱟ, ᱡᱟᱦᱟᱸ ᱫᱚ ᱛᱮᱦᱮᱧ ᱢᱤᱫᱴᱤᱡ ᱚᱱᱠᱟᱱ ᱜᱚᱢᱠᱮ ᱥᱟᱞᱟᱜ ᱧᱟᱯᱟᱢ ᱵᱚᱱᱟ, ᱡᱟᱦᱟᱸ ᱫᱚ ᱥᱚᱢᱟᱡᱽ, ᱥᱟᱶᱛᱟ, ᱡᱟᱹᱛᱤ, ᱫᱷᱚᱨᱚᱢ, ᱚᱞᱪᱤᱠᱤ ᱥᱟᱞᱟᱜ ᱡᱟᱦᱟᱸᱭᱟᱜ ᱡᱤᱭᱚᱱ ᱥᱟᱞᱟᱜ ᱥᱩᱱᱩᱢ ᱥᱟᱥᱟᱝ ᱞᱮᱠᱟ ᱡᱟᱹᱛᱤ ᱥᱟᱶᱛᱟ ᱨᱮ ᱜᱟᱵᱟᱣ ᱟᱠᱟᱱ ᱩᱱᱤᱭᱟᱜ ᱢᱚᱱ, ᱚᱱᱠᱟᱱ ᱜᱚᱢᱠᱮ ᱥᱟᱶ ᱛᱮᱦᱮᱧ ᱧᱟᱯᱟᱢ ᱵᱚᱱᱟᱹᱧ᱾ ᱟᱫᱚ ᱫᱮᱞᱟ ᱵᱚᱱ ᱮᱱᱠᱷᱟᱱ ᱟᱹᱰᱤ ᱵᱟᱹᱲᱛᱤ ᱵᱟᱝ ᱯᱚᱞᱚᱢ ᱠᱟᱛᱮᱫ ᱩᱱᱤ ᱜᱚᱢᱠᱮ ᱴᱷᱮᱱᱤᱧ ᱥᱩᱛᱩᱜ ᱤᱫᱤᱭᱮᱫ ᱵᱚᱱᱟ, ᱡᱟᱦᱟᱸᱭ ᱫᱚ ᱛᱮᱦᱮᱧ ᱟᱵᱚᱣᱟᱜ ᱡᱟᱹᱛᱤ ᱥᱟᱶᱛᱟ ᱞᱟᱹᱭ ᱞᱟᱠᱪᱟᱨ ᱪᱤᱠᱤ ᱯᱟᱹᱨᱥᱤ ᱥᱟᱞᱟᱜ ᱜᱚᱨᱚᱡᱽ ᱫᱩᱞᱟᱹᱲ ᱛᱟᱭ ᱢᱮᱱᱟᱜᱼᱟ, ᱡᱟᱦᱟᱸ ᱥᱩᱱᱩᱢ ᱥᱟᱥᱟᱝ ᱞᱮᱠᱟ ᱟᱡᱟᱜ ᱡᱤᱣᱤ ᱦᱚᱲᱢᱚ ᱥᱟᱞᱟᱜ ᱢᱤᱞᱟᱹᱣ ᱟᱠᱟᱱ, ᱚᱱᱠᱟᱱ ᱜᱚᱢᱠᱮ ᱥᱟᱞᱟᱜ ᱛᱮᱦᱮᱧ ᱤᱧ ᱧᱟᱯᱟᱢ ᱵᱚᱱᱟ᱾ ᱫᱮᱞᱟ ᱮᱱᱠᱷᱟᱱ ᱢᱟᱲᱟᱝ ᱥᱮᱫ᱾ ᱫᱮᱞᱟ ᱵᱚᱱ ᱮᱱᱠᱷᱟᱱ ᱱᱩᱠᱤᱱ ᱜᱚᱢᱠᱮ ᱵᱚᱱ ᱧᱮᱞᱮᱫ ᱠᱤᱱᱟ, ᱡᱟᱦᱟᱸᱭ ᱫᱚ ᱦᱚᱭᱛᱳ ᱡᱟᱹᱥᱛᱤ ᱦᱚᱲ ᱥᱮ ᱵᱟᱝ ᱰᱷᱮᱨ ᱠᱟᱭᱛᱮ ᱦᱚᱲ ᱵᱟᱝᱵᱚ ᱩᱨᱩᱢ ᱠᱤᱱᱟ, ᱢᱮᱱᱠᱷᱟᱱ ᱱᱩᱠᱤᱱᱟᱜ ᱮᱱᱮᱢ ᱡᱟᱦᱟᱸ ᱠᱟᱱᱟ ᱟᱵᱚᱣᱟᱜ ᱡᱟᱹᱛᱤ ᱥᱟᱶᱛᱟ ᱞᱟᱹᱭ ᱞᱟᱠᱪᱟᱨ ᱪᱤᱠᱤ ᱯᱟᱹᱨᱥᱤ ᱫᱷᱚᱨᱚᱢ ᱠᱚᱨᱚᱢ ᱨᱮ, ᱚᱱᱟ ᱫᱚ ᱟᱹᱰᱤ ᱦᱟᱦᱟᱲᱟ ᱜᱮᱭᱟ᱾ ᱡᱟᱦᱟᱸ ᱫᱚ ᱟᱵᱚ ᱵᱟᱲᱟᱭᱟᱵᱚᱱ, ᱠᱤᱪᱷᱤ ᱥᱮᱨᱢᱟ ᱞᱟᱦᱟᱨᱮ ᱩᱨᱩᱢ ᱠᱤᱱᱟ ᱵᱚᱱ, ᱟᱵᱚ ᱛᱟᱞᱟ ᱨᱮᱜᱮ ᱢᱤᱫᱴᱤᱡ ᱚᱱᱠᱟᱱ ᱟᱵᱚᱣᱟᱜ ᱡᱟᱹᱛᱤ ᱫᱷᱚᱨᱚᱢ ᱞᱟᱹᱭ ᱞᱟᱠᱪᱟᱨ ᱥᱮ ᱵᱟᱝ ᱪᱤᱠᱤ ᱯᱟᱹᱨᱥᱤ ᱤᱫᱤ ᱠᱟᱛᱮᱫ ᱡᱟᱦᱟᱸ ᱫᱚ ᱜᱟᱹᱦᱤᱨ ᱫᱩᱞᱟᱹᱲ ᱛᱟᱹᱠᱤᱱ ᱛᱟᱦᱮᱸ ᱠᱟᱱ, ᱩᱨᱩᱢ ᱠᱤᱱᱟ ᱵᱚᱱ ᱥᱚᱱᱚᱛ ᱥᱟᱱᱚ ᱢᱩᱨᱢᱩ ᱜᱚᱢᱠᱮ ᱛᱟᱹᱠᱤᱱ, ᱡᱟᱦᱟᱸ ᱱᱤᱛᱚᱜ ᱱᱚᱣᱟ ᱫᱷᱩᱲᱤ ᱫᱷᱟᱹᱨᱛᱤ ᱨᱮ ᱵᱟᱹᱱᱩᱜ ᱠᱤᱱᱟ, ᱩᱱᱠᱤᱱ ᱫᱚᱠᱚ ᱵᱚᱸᱜᱟ ᱛᱟᱞᱟ ᱟᱠᱟᱱᱟ᱾ ᱢᱮᱱᱠᱷᱟᱱ ᱩᱱᱠᱤᱱᱟᱜ ᱮᱱᱮᱢ ᱦᱚᱸ ᱟᱹᱰᱤ ᱦᱟᱦᱟᱲᱟ ᱜᱮᱭᱟ ᱟᱵᱚᱣᱟᱜ ᱱᱚᱣᱟ ᱥᱟᱶᱛᱟ ᱞᱟᱹᱜᱤᱫ ᱛᱮ᱾ ᱟᱨ ᱵᱟᱲᱟᱭ ᱠᱤᱱᱟ ᱵᱚᱱ ᱥᱚᱱᱚᱛ ᱥᱟᱱᱚ ᱢᱩᱨᱢᱩ ᱛᱟᱹᱠᱤᱱ ᱡᱚᱛᱚ ᱠᱷᱚᱱ ᱯᱩᱭᱞᱩ ᱥᱟᱱᱛᱟᱞᱤ ᱯᱤᱠᱪᱟᱨ ᱯᱷᱤᱞᱢ ᱡᱟᱦᱟᱸ ᱫᱚ ᱪᱟᱸᱫᱚ ᱞᱤᱠᱷᱚᱱ ᱨᱤᱱ ᱚᱱᱚᱞᱤᱭᱟᱹ ᱠᱤᱱ ᱛᱟᱦᱮᱸ ᱠᱟᱱᱟ ᱥᱚᱱᱚᱛ ᱥᱟᱱᱚ ᱢᱩᱨᱢᱩ ᱛᱟᱹᱠᱤᱱ᱾ ᱟᱫᱚ ᱴᱷᱤᱠ ᱛᱮᱦᱮᱧ ᱱᱩᱠᱤᱱ ᱜᱚᱢᱠᱮ ᱦᱚᱸ ᱩᱱᱤ ᱥᱟᱱᱚ ᱢᱩᱨᱢᱩ ᱨᱤᱱ ᱪᱮᱞᱟ ᱠᱟᱱ ᱜᱮᱭᱟ ᱠᱤᱱ᱾ ᱟᱫᱚ ᱱᱩᱠᱤᱱ ᱥᱟᱞᱟᱜ ᱛᱮᱦᱮᱧ ᱵᱚᱱ ᱧᱟᱯᱟᱢ ᱠᱟᱱᱟ, ᱱᱩᱠᱤᱱ ᱥᱟᱞᱟᱜ ᱢᱤᱫ ᱵᱟᱨ ᱠᱟᱛᱷᱟ ᱵᱚᱱ ᱨᱚᱯᱚᱲᱟ᱾ ᱦᱮᱸ ᱜᱚᱢᱠᱮ ᱡᱚᱦᱟᱨ᱾ ᱡᱚᱦᱟᱨ ᱜᱮ᱾ ᱞᱟᱦᱟ ᱛᱮ ᱩᱯᱨᱩᱢ ᱵᱤᱱ ᱞᱟᱹᱭ ᱧᱚᱜᱟ᱾ ᱟᱹᱞᱤᱧᱟᱜ ᱧᱩᱛᱩᱢ ᱫᱚ ᱨᱚᱜᱷᱩᱱᱟᱛᱷ ᱦᱟᱸᱥᱫᱟ, ᱟᱹᱛᱩ ᱫᱚ ᱠᱷᱚᱠᱨᱚ, ᱴᱚᱞᱟ ᱜᱚᱰᱟᱰᱤ, ᱟᱨ ᱯᱚᱧᱪᱟᱭᱮᱛ ᱥᱟᱠᱟᱢ ᱚᱲᱟᱜ ᱫᱚ ᱜᱳᱵᱤᱱᱯᱩᱨ, ᱟᱨ ᱛᱷᱟᱱᱟ ᱫᱚ ᱨᱟᱡᱽᱱᱚᱜᱚᱨ, ᱡᱮᱞᱟ ᱥᱚᱨᱟᱭᱠᱮᱞᱟ ᱠᱷᱟᱨᱥᱟᱣᱟ, ᱠᱩᱪᱩᱝ ᱫᱤᱥᱚᱢ᱾ ᱟᱪᱪᱷᱟ᱾ ᱟᱪᱪᱷᱟ, ᱢᱟᱥᱮ ᱛᱮᱦᱮᱧ ᱞᱟᱦᱟ ᱛᱮᱵᱤᱱ ᱞᱟᱹᱭᱟ, ᱛᱮᱦᱮᱧ ᱟᱹᱵᱤᱱᱟᱜ ᱚᱲᱟᱜ ᱵᱟᱠᱷᱩᱞ ᱨᱮ ᱠᱷᱚᱵᱚᱨ ᱞᱤᱧ ᱧᱟᱢᱮᱜᱼᱟ, ᱟᱹᱰᱤ ᱥᱟᱺᱜᱤᱧ ᱠᱷᱚᱱᱟᱜ ᱟᱵᱚᱨᱮᱱ ᱚᱞᱪᱤᱠᱤ ᱫᱩᱞᱟᱹᱲᱤᱭᱟᱹ ᱠᱚ, ᱜᱚᱢᱠᱮ ᱠᱚ ᱥᱮᱴᱮᱨ ᱠᱟᱱᱟ, ᱡᱟᱦᱟᱸ ᱡᱩᱣᱟᱹᱱ ᱠᱚᱲᱟ ᱠᱚ, ᱡᱟᱦᱟᱸ ᱫᱚ ᱟᱵᱚᱣᱟᱜ ᱥᱟᱱᱛᱟᱞ ᱥᱚᱱᱟ ᱫᱤᱥᱚᱢ ᱯᱟᱹᱠᱩᱲ ᱠᱷᱚᱱ ᱦᱮᱡ ᱠᱟᱱᱟ ᱠᱚ, ᱱᱚᱣᱟ ᱛᱤᱱᱟᱹᱜ ᱥᱟᱹᱨᱤᱭᱟ? ᱱᱚᱣᱟ ᱫᱚ ᱥᱟᱹᱨᱤ ᱠᱟᱛᱷᱟ ᱠᱟᱱᱟ᱾ ᱛᱮᱦᱮᱧ ᱥᱮᱛᱟᱜ ᱜᱮ ᱢᱚᱴᱟᱢᱩᱴᱤ 8ᱴᱟ ᱞᱮᱠᱟ ᱠᱚ ᱥᱮᱴᱮᱨ ᱟᱠᱟᱱᱟ ᱟᱹᱞᱤᱧ ᱴᱷᱮᱱ᱾ ᱚᱱᱠᱟ ᱫᱚ ᱡᱟᱢᱥᱮᱫᱽᱯᱩᱨ ᱨᱮ ᱦᱚᱞᱟ ᱧᱤᱫᱟᱹ ᱜᱮᱠᱚ ᱥᱮᱴᱮᱨ ᱟᱠᱟᱱᱟ᱾ ᱟᱫᱚ ᱧᱤᱫᱟᱹ ᱮᱱᱛᱮ ᱚᱸᱰᱮ ᱚᱱᱛᱮ ᱨᱮ ᱠᱚᱨᱚᱱᱰᱤ ᱥᱮᱫ ᱨᱮᱠᱚ ᱵᱟᱥᱟ ᱰᱮᱨᱟ ᱞᱮᱱᱟ, ᱢᱟᱱᱮ LBS college hostel ᱨᱮᱠᱚ, ᱵᱟᱝ ᱫᱚ ᱚᱱᱠᱟᱧ ᱠᱷᱚᱵᱚᱨᱤᱧ ᱟᱸᱡᱚᱢᱮᱫ, ᱚᱸᱰᱮ ᱠᱚ ᱰᱮᱨᱟ ᱞᱮᱱᱟ᱾ ᱟᱫᱚ ᱛᱮᱦᱮᱧ ᱥᱮᱛᱟᱜ ᱠᱚ ᱥᱮᱴᱮᱨ ᱟᱠᱟᱱᱟ᱾ ᱟᱨ ᱱᱤᱛᱚᱜ ᱫᱚ ᱤᱧᱟᱹᱜ ᱵᱟᱠᱷᱳᱞ ᱨᱮᱜᱮ ᱢᱮᱱᱟᱜ ᱠᱚᱣᱟ᱾ ᱟᱫᱚ ᱢᱟᱥᱮ ᱱᱩᱠᱩ ᱜᱚᱢᱠᱮ ᱠᱚ ᱩᱱᱟᱹᱜ ᱥᱟᱺᱜᱤᱧ ᱠᱷᱚᱱᱟᱜ ᱢᱮᱱᱟᱜ ᱵᱚᱱ, ᱟᱵᱚ ᱡᱷᱟᱲᱠᱷᱚᱸᱰ ᱯᱚᱱᱚᱛ ᱨᱮᱭᱟᱜ ᱢᱩᱪᱟᱹᱫ ᱠᱟᱱᱟ ᱥᱟᱱᱛᱟᱞ ᱫᱤᱥᱚᱢ ᱥᱮ ᱥᱚᱱᱟ ᱫᱤᱥᱚᱢ ᱫᱚ, ᱯᱟᱹᱠᱩᱲ ᱡᱮᱞᱟ᱾ ᱯᱟᱹᱠᱩᱲ ᱡᱮᱞᱟ᱾ ᱚᱱᱟ ᱯᱟᱹᱠᱩᱲ ᱫᱤᱥᱚᱢ ᱠᱷᱚᱱᱟᱜ ᱛᱮᱦᱮᱧ, ᱯᱟᱹᱠᱩᱲ ᱡᱮᱞᱟ ᱠᱷᱚᱱᱟᱜ ᱱᱩᱱᱟᱹᱜ ᱥᱟᱺᱜᱤᱧ ᱟᱹᱵᱤᱱ ᱴᱷᱮᱱ ᱠᱚ ᱥᱮᱴᱮᱨ ᱮᱱᱟ, ᱛᱮᱦᱮᱧ ᱢᱮᱱ ᱜᱟᱱᱚᱜᱼᱟ 200 ᱠᱤᱞᱳᱢᱤᱴᱟᱨ ᱠᱷᱚᱱ ᱯᱟᱞᱮᱱ ᱥᱟᱺᱜᱤᱧ ᱜᱮᱭᱟ ᱰᱤᱥᱴᱮᱱᱥ ᱫᱚ ᱱᱟᱦᱟᱜ᱾ ᱪᱤᱠᱟᱹᱛᱮ ᱟᱹᱵᱤᱱ ᱠᱚ ᱠᱷᱚᱵᱚᱨ ᱠᱚ ᱧᱟᱢ ᱠᱮᱫ ᱟᱹᱵᱤᱱᱟᱜ ᱡᱮ ᱢᱤᱫᱴᱤᱡ ᱱᱚᱝᱠᱟᱱ ᱜᱚᱢᱠᱮ ᱱᱚᱰᱮ ᱢᱮᱱᱟᱭᱟ? ᱡᱚᱛᱚ ᱠᱷᱚᱱᱟᱜ ᱦᱟᱦᱟᱲᱟ ᱫᱚ ᱠᱟᱛᱷᱟ ᱠᱟᱱᱟ ᱡᱮ ᱢᱤᱫᱴᱤᱡ ᱱᱤᱛᱚᱜ ᱟᱵᱚ ᱵᱟᱵᱚᱱ ᱢᱮᱱᱟ ᱤᱱᱥᱴᱟᱜᱨᱟᱢ ᱟᱨ ᱦᱳᱣᱟᱴᱥᱮᱯ ᱡᱟᱦᱟᱸ ᱠᱚ ᱢᱮᱱᱟ, ᱚᱱᱟ ᱨᱮ ᱟᱹᱰᱤᱜᱟᱱ ᱵᱟᱹᱲᱤᱡ ᱦᱚᱸ ᱢᱮᱱᱟᱜᱼᱟ, ᱟᱹᱰᱤᱜᱟᱱ ᱵᱮᱥ ᱡᱤᱱᱤᱥ ᱦᱚᱸ ᱢᱮᱱᱟᱜᱼᱟ᱾ ᱟᱫᱚ ᱚᱱᱟ ᱨᱮᱭᱟᱜ ᱫᱟᱲᱮ ᱛᱮᱜᱮ ᱛᱮᱦᱮᱧ ᱢᱤᱫᱴᱤᱡ ᱨᱤᱞᱥ ᱧᱮᱞ ᱧᱮᱞ ᱛᱮ ᱚᱱᱠᱟ ᱜᱮ ᱧᱟᱢ ᱜᱚᱫ ᱠᱮᱫᱼᱟ ᱞᱤᱧ, ᱢᱟᱱᱮ ᱚᱞᱪᱤᱠᱤ ᱫᱩᱞᱟᱹᱲᱤᱭᱟᱹ ᱞᱤᱧ ᱯᱟᱱᱛᱮ ᱧᱟᱢ ᱠᱮᱫᱮᱭᱟ᱾ ᱟᱫᱚ ᱧᱩᱛᱩᱢ ᱠᱚᱫᱚ ᱵᱟᱹᱞᱤᱧ ᱧᱟᱢᱟ, ᱟᱫᱚ ᱚᱱᱟ ᱥᱠᱨᱤᱱ ᱨᱮ ᱚᱸᱰᱮ ᱧᱩᱛᱩᱢ ᱦᱚᱸ ᱵᱟᱭ ᱚᱞ ᱞᱮᱱᱟ, ᱟᱫᱚ ᱢᱳᱵᱟᱭᱤᱞ ᱱᱚᱢᱵᱚᱨ ᱚᱞ ᱞᱮᱱᱟ, ᱚᱱᱟ ᱱᱟᱜ ᱚᱸᱰᱮ ᱠᱷᱚᱱ ᱞᱮ ᱠᱚᱱᱴᱮᱠᱴ ᱠᱮᱜᱼᱟ ᱞᱤᱧ, ᱚᱸᱰᱮ ᱠᱷᱚᱱ ᱜᱮ ᱱᱟᱜ ᱟᱹᱞᱤᱧᱟᱜ ᱥᱟᱹᱜᱟᱹᱭ ᱫᱚ ᱱᱟᱜ ᱥᱚᱢᱯᱚᱨᱠ ᱵᱟᱲᱦᱟᱣ ᱮᱱᱟ᱾ ᱟᱫᱚ ᱩᱱᱤ ᱦᱚᱲ ᱜᱮ ᱛᱮᱦᱮᱧ ᱦᱮᱡ ᱟᱠᱟᱱᱟ ᱟᱹᱞᱤᱧ ᱴᱷᱮᱱ᱾ ᱟᱪᱪᱷᱟ, ᱟᱪᱪᱷᱟ᱾ ᱦᱳᱭ, ᱠᱤᱪᱷᱩ ᱫᱤᱱ ᱞᱟᱦᱟ ᱢᱟᱲᱟᱝ ᱛᱮ᱾ ᱮᱱᱠᱷᱟᱱ ᱟᱹᱞᱤᱧ ᱦᱚᱸ ᱚᱞᱪᱤᱠᱤ ᱫᱩᱞᱟᱹᱲᱤᱭᱟᱹ ᱠᱟᱱ ᱜᱮᱭᱟᱞᱤᱧ ᱟᱨ ᱩᱱᱤ ᱦᱚᱸ ᱚᱞᱪᱤᱠᱤ ᱫᱩᱞᱟᱹᱲᱤᱭᱟᱹ ᱠᱟᱱ ᱜᱮᱭᱟᱭ᱾ ᱟᱫᱚ ᱩᱱᱤᱭᱟᱜ ᱯᱷᱳᱱ ᱛᱮ ᱫᱤᱱ ᱜᱮ ᱜᱟᱯᱟᱞᱢᱟᱨᱟᱣ ᱦᱩᱭᱩᱜᱼᱟ, ᱛᱤᱥᱤᱧ ᱦᱤᱡᱩᱜᱼᱟ, ᱛᱤᱥ ᱫᱚ ᱵᱟᱝᱟ᱾ ᱮᱱᱠᱷᱟᱱ ᱟᱹᱞᱤᱧ ᱦᱚᱸ ᱥᱚᱢᱚᱭ ᱵᱟᱹᱞᱤᱧ ᱧᱟᱢᱟ, ᱟᱡ ᱦᱚᱸ ᱥᱚᱢᱚᱭ ᱵᱟᱭ ᱫᱟᱲᱮᱭᱟᱜ ᱠᱟᱱᱟ᱾ ᱟᱫᱚ ᱚᱱᱠᱟ ᱚᱱᱠᱟ ᱛᱮᱜᱮ ᱵᱟᱨ ᱯᱮ ᱪᱟᱸᱫᱚ ᱦᱩᱭ ᱜᱚᱫ ᱮᱱ ᱜᱮᱭᱟ᱾ ᱟᱨ ᱛᱮᱦᱮᱧ ᱚᱱᱟ ᱫᱤᱱ ᱥᱮ ᱪᱟᱸᱫᱚ ᱵᱚᱸᱜᱟ ᱫᱟᱭᱟ ᱫᱩᱞᱟᱹᱲ ᱛᱮ ᱛᱮᱦᱮᱧ ᱩᱱᱠᱩ ᱥᱟᱞᱟᱜ ᱧᱮᱯᱮᱞ ᱨᱚᱯᱚᱲ ᱦᱩᱭᱩᱜ ᱠᱟᱱᱟ᱾ ᱪᱚᱞᱚ, ᱱᱚᱣᱟ ᱟᱸᱡᱚᱢ ᱠᱮᱜᱼᱟ ᱵᱚᱱ, ᱡᱟᱦᱟᱸ ᱫᱚ ᱞᱟᱹᱭ ᱠᱮᱜᱼᱟ ᱠᱤᱱ ᱡᱮ ᱛᱮᱦᱮᱧ ᱩᱱᱠᱩ ᱥᱟᱞᱟᱜ ᱩᱱᱟᱹᱜ ᱥᱟᱺᱜᱤᱧ ᱫᱤᱥᱚᱢ ᱦᱚᱲ ᱥᱟᱞᱟᱜ ᱡᱮ ᱟᱵᱚᱨᱤᱱ ᱟᱹᱫᱤᱢ ᱠᱚ, ᱥᱟᱱᱛᱟᱲ ᱠᱚ ᱥᱟᱞᱟᱜ ᱨᱚᱯᱚᱲ, ᱧᱮᱯᱮᱞ, ᱪᱤᱱᱦᱟᱹᱯ, ᱡᱟᱦᱟᱸ ᱫᱚ ᱚᱱᱮ ᱧᱮᱞᱮᱫ ᱵᱚ ᱛᱟᱵᱚᱱ ᱥᱳᱥᱟᱞ ᱢᱤᱰᱤᱭᱟ ᱫᱣᱟᱨᱟ ᱩᱱᱠᱩ ᱠᱚ ᱥᱚᱢᱯᱚᱨᱠ ᱠᱮᱫ ᱛᱮ ᱟᱨ ᱥᱟᱹᱜᱟᱹᱭ ᱵᱮᱱᱟᱣ ᱮᱱᱛᱮ ᱛᱮᱦᱮᱧ ᱚᱞ ᱪᱤᱠᱤ ᱜᱮ ᱛᱮᱦᱮᱧ ᱩᱰᱟᱹᱣ ᱠᱟᱱ ᱩᱱᱟᱹᱜ ᱥᱟᱺᱜᱤᱧ ᱦᱟᱹᱨᱤᱡ᱾ ᱟᱫᱚ ᱫᱮᱞᱟ ᱵᱚᱱ ᱩᱱᱠᱩ ᱥᱟᱞᱟᱜ ᱵᱚᱱ ᱧᱟᱯᱟᱢᱟ ᱟᱨ ᱱᱩᱭ ᱜᱚᱢᱠᱮᱭᱟᱜ ᱡᱟᱦᱟᱸ ᱢᱤᱫᱴᱤᱡ ᱵᱮᱵᱚᱦᱟᱨ ᱢᱮᱱᱟᱜᱼᱟ, ᱱᱚᱣᱟ ᱠᱚᱵᱚᱱ ᱧᱮᱞᱟ ᱪᱮᱫ ᱞᱮᱠᱟ ᱱᱩᱠᱩ ᱫᱤᱥᱚᱢ ᱯᱮᱲᱟ ᱠᱚ ᱱᱩᱠᱩ ᱥᱟᱞᱟᱜ ᱥᱟᱹᱜᱟᱹᱭ ᱥᱚᱢᱯᱚᱨᱠ ᱥᱮ ᱟᱪᱟᱨ ᱵᱮᱵᱚᱦᱟᱨ ᱚᱠᱟ ᱞᱮᱠᱟᱭ ᱪᱟᱞᱮᱜᱼᱟ ᱟᱨ ᱪᱮᱫ ᱠᱚ ᱩᱱᱠᱩ ᱡᱩᱣᱟᱹᱱ ᱠᱚᱲᱟ ᱠᱚᱠᱚ ᱞᱟᱹᱭᱮᱜᱼᱟ ᱱᱚᱣᱟ ᱵᱟᱵᱚᱫ ᱛᱮ᱾ ᱫᱮᱞᱟ ᱵᱚᱱ ᱠᱷᱟᱱ ᱢᱟᱲᱟᱝ ᱥᱮᱫ᱾ ᱠᱩᱪᱩᱝ ᱫᱤᱥᱚᱢ ᱨᱤᱱᱤᱡ ᱢᱟᱱᱚᱛᱟᱱ ᱜᱚᱢᱠᱮ ᱨᱟᱹᱜᱷᱩᱱᱟᱛᱷ ᱦᱟᱸᱥᱫᱟᱜᱟᱜ ᱛᱤ ᱛᱮ ᱱᱩᱠᱩ ᱥᱟᱺᱜᱤᱧ ᱫᱤᱥᱚᱢ ᱡᱩᱣᱟᱹᱱ ᱠᱚᱲᱟ ᱠᱚ, ᱡᱟᱦᱟᱸ ᱫᱚ ᱟᱵᱚᱣᱟᱜ ᱥᱟᱱᱛᱷᱟᱞ ᱫᱤᱥᱚᱢ, ᱥᱚᱱᱟ ᱫᱤᱥᱚᱢ, ᱯᱟᱹᱠᱩᱲ ᱡᱮᱞᱟ ᱠᱷᱚᱱ ᱠᱚ ᱦᱮᱡ ᱟᱠᱟᱱ ᱱᱚᱣᱟ ᱠᱩᱪᱩᱝ ᱫᱤᱥᱚᱢ ᱛᱮ, ᱟᱨ ᱱᱩᱠᱩ ᱠᱚ ᱛᱮᱦᱮᱧ ᱱᱩᱭ ᱢᱟᱱᱚᱛᱟᱱ ᱨᱟᱹᱜᱷᱩᱱᱟᱛᱷ ᱦᱟᱸᱥᱫᱟᱜ ᱜᱚᱢᱠᱮᱭᱟᱜ ᱛᱤ ᱛᱮ ᱢᱟᱹᱱ ᱥᱟᱨᱦᱟᱣ ᱮ ᱪᱟᱞ ᱟᱠᱚ ᱠᱟᱱᱟ᱾ ᱱᱚᱜᱼᱚᱭ ᱵᱚᱱ ᱧᱮᱞᱮᱜᱼᱟ ᱨᱟᱹᱜᱷᱩᱱᱟᱛᱷ ᱜᱚᱢᱠᱮᱭᱟᱜ ᱛᱤ ᱛᱮ, ᱡᱟᱦᱟᱸ ᱫᱚ ᱜᱚᱜ ᱜᱟᱢᱪᱷᱟ ᱟᱨ ᱢᱤᱫᱴᱟᱝ ᱜᱩᱸᱡᱤ ᱪᱟᱞ ᱟᱠᱚ ᱠᱟᱱᱟᱭ᱾ ᱱᱚᱣᱟ ᱜᱩᱸᱡᱤ ᱨᱮ ᱡᱟᱦᱟᱸ ᱫᱚ ᱟᱵᱚᱣᱟᱜ ᱩᱯᱨᱩᱢ ᱱᱚᱰᱮ ᱢᱮᱱᱟᱜᱼᱟ, ᱥᱮᱢᱞᱮᱫ ᱩᱯᱨᱩᱢ, ᱱᱚᱰᱮ ᱫᱷᱚᱨᱚᱢ ᱠᱚᱨᱚᱢ ᱟᱨ ᱫᱟᱨᱟᱢ ᱨᱮᱭᱟᱜ ᱡᱟᱦᱟᱸ ᱱᱚᱣᱟ ᱟᱜ ᱟᱨ ᱥᱟᱨ ᱨᱮᱭᱟᱜ ᱩᱯᱨᱩᱢ ᱠᱟᱱᱟ, ᱚᱱᱟ ᱪᱷᱟᱯᱟ ᱟᱠᱟᱫᱼᱟᱭ ᱟᱨ ᱱᱚᱣᱟ ᱮᱢᱟᱣ ᱠᱟᱱᱟᱭ ᱢᱟᱹᱱ ᱢᱚᱦᱚᱛ ᱥᱟᱛᱞᱟᱜ᱾ ᱛᱚ ᱱᱚᱜᱼᱚᱭ ᱵᱚᱱ ᱧᱮᱞᱮᱜᱼᱟ ᱟᱵᱚ ᱦᱚᱲ ᱠᱚᱣᱟᱜ ᱟᱪᱟᱨ ᱵᱮᱵᱷᱟᱨ ᱛᱤᱱᱟᱹᱜ ᱢᱚᱡᱽ, ᱛᱤᱱᱟᱹᱜ ᱞᱟᱥᱟᱬᱦᱮᱫ᱾ ᱱᱩᱠᱩ ᱯᱮᱱᱮ ᱜᱚᱢᱠᱮ ᱦᱮᱡ ᱟᱠᱟᱱᱟ ᱠᱚ ᱯᱟᱹᱠᱩᱲ ᱡᱮᱞᱟ ᱠᱷᱚᱱᱟᱜ, ᱟᱨ ᱱᱩᱠᱩᱣᱟᱜ ᱢᱟᱹᱱ ᱥᱟᱨᱦᱟᱣ ᱪᱟᱞᱟᱣ ᱠᱟᱱᱟ ᱜᱟᱢᱪᱷᱟ ᱜᱚᱜ ᱠᱟᱛᱮᱫ, ᱟᱨ ᱱᱚᱜᱼᱚᱭ ᱜᱩᱸᱡᱤ ᱡᱟᱦᱟᱸᱭ ᱪᱷᱟᱯᱟ ᱟᱠᱟᱜᱼᱟ, ᱥᱟᱢᱟᱝ ᱨᱮ ᱧᱮᱞᱮᱫᱼᱟ ᱵᱚᱱ ᱞᱳᱜᱳ, ᱟᱹᱰᱤ ᱞᱟᱥᱟᱬᱦᱮᱫ ᱧᱮᱞᱚᱜ ᱠᱟᱱᱟ, ᱡᱟᱦᱟᱸ ᱫᱚ ᱥᱮᱢᱞᱮᱫ ᱨᱮᱭᱟᱜ ᱪᱤᱱ ᱠᱟᱱᱟ᱾ ᱟᱹᱰᱤ ᱪᱮᱦᱨᱟ᱾ ᱢᱟ ᱜᱚᱢᱠᱮ, ᱱᱚᱜᱼᱚᱭ ᱵᱚᱱ ᱧᱮᱞᱮᱫᱼᱟ ᱛᱤᱱᱟᱹᱜ ᱫᱟᱭᱟ ᱫᱩᱞᱟᱹᱲ ᱡᱟᱹᱛᱤ ᱥᱟᱶᱛᱟ ᱞᱟᱹᱜᱤᱫ ᱱᱩᱠᱩ ᱡᱩᱣᱟᱹᱱ ᱠᱚᱲᱟ ᱠᱚᱣᱟᱜ, ᱡᱮ ᱩᱱᱟᱹᱜ ᱥᱟᱺᱜᱤᱧ ᱫᱤᱥᱚᱢ ᱠᱷᱚᱱᱟᱜ ᱛᱮᱦᱮᱧ ᱱᱚᱣᱟ ᱠᱩᱪᱩᱝ ᱫᱤᱥᱚᱢ ᱠᱚ ᱨᱮᱞᱟᱣ ᱦᱮᱡ ᱟᱠᱟᱱᱟ, ᱡᱟᱦᱟᱸ ᱫᱚ 200 ᱠᱤᱞᱳᱢᱤᱴᱟᱨ ᱠᱷᱚᱱ ᱦᱚᱸ ᱥᱟᱺᱜᱤᱧ ᱢᱮᱱᱟᱜᱼᱟ᱾ ᱟᱨ ᱱᱚᱜᱼᱚ ᱱᱚᱝᱠᱟ ᱟᱹᱰᱤ ᱞᱟᱥᱟᱬᱦᱮᱫ ᱨᱟᱹᱥᱠᱟᱹ ᱥᱟᱛᱞᱟᱜ ᱢᱟᱱᱚᱛ ᱮ ᱪᱟᱞᱟᱣ ᱠᱟᱱᱟ ᱜᱟᱢᱪᱷᱟ ᱟᱨ ᱜᱩᱸᱡᱤ᱾ ᱱᱩᱭ ᱨᱚᱜᱷᱩᱱᱟᱛᱷ ᱜᱚᱢᱠᱮ ᱦᱟᱸᱥᱫᱟᱜᱟᱜ ᱦᱚᱸ ᱟᱹᱰᱤ ᱟᱹᱰᱤ ᱮᱱᱮᱢ ᱛᱟᱭ ᱢᱮᱱᱟᱜᱼᱟ ᱡᱟᱹᱛᱤ ᱥᱟᱶᱛᱟ ᱨᱮ, ᱡᱟᱦᱟᱸ ᱫᱚ ᱱᱩᱭ ᱵᱚ ᱵᱟᱰᱟᱭ ᱠᱮᱜᱼᱟ ᱞᱟᱦᱟ ᱨᱮᱜᱮ ᱡᱮ ᱱᱩᱭ ᱥᱚᱱᱚᱛ ᱥᱟᱱᱚ ᱢᱩᱨᱢᱩ ᱜᱚᱢᱠᱮᱭᱤᱡ ᱪᱮᱞᱟ ᱠᱟᱱᱟᱭ᱾ ᱟᱨ ᱚᱱᱟ ᱥᱚᱱᱚᱛ ᱥᱟᱱᱚᱣᱟᱜ ᱡᱟᱦᱟᱸ ᱢᱟᱭᱟᱢ ᱨᱮ ᱡᱟᱦᱟᱸ ᱜᱩᱱ ᱛᱟᱦᱮᱸ ᱠᱟᱱᱟ, ᱚᱱᱟ ᱜᱩᱱ ᱱᱩᱭ ᱨᱚᱜᱷᱩᱱᱟᱛᱷ ᱦᱟᱸᱥᱫᱟᱜ ᱜᱚᱢᱠᱮ ᱴᱷᱮᱱ ᱦᱚᱸ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱟᱪᱟᱨ ᱵᱮᱵᱷᱟᱨ ᱠᱟᱛᱮᱱ ᱜᱮ᱾ ᱱᱚᱜᱼᱚᱭ ᱟᱨᱦᱚᱸ ᱵᱚᱱ ᱧᱮᱞᱮᱜᱼᱟ ᱡᱟᱦᱟᱸ ᱫᱚ ᱟᱵᱚᱣᱟᱜ ᱟᱭᱳ ᱟᱲᱟᱝ ᱜᱚ ᱯᱟᱹᱨᱥᱤ ᱚᱞ ᱪᱤᱠᱤ ᱨᱮᱭᱟᱜ ᱯᱚᱛᱚᱵ ᱠᱚ ᱱᱩᱠᱩ ᱜᱚᱢᱠᱮ ᱠᱚᱭ ᱪᱟᱞ ᱟᱠᱚ ᱠᱟᱱᱟ᱾ ᱢᱟ ᱪᱟᱞ ᱟᱠᱚ ᱠᱟᱱᱟᱭ, ᱟᱹᱰᱤ ᱨᱟᱹᱥᱠᱟᱹ ᱱᱚᱜᱼᱚᱭ ᱞᱟᱥᱟᱬᱦᱮᱫ ᱜᱮ᱾ ᱱᱚᱜᱼᱚᱭ ᱵᱚᱱ ᱧᱮᱞᱮᱜᱼᱟ ᱡᱚᱛᱚ ᱜᱚᱢᱠᱮ ᱜᱮ ᱡᱟᱦᱟᱸᱭ ᱦᱮᱡ ᱠᱟᱱᱟ ᱠᱚ ᱡᱚᱛᱚ ᱜᱮ ᱱᱚᱣᱟ ᱜᱚ ᱯᱟᱹᱨᱥᱤ ᱚᱞ ᱪᱤᱠᱤ ᱨᱮᱭᱟᱜ ᱯᱚᱛᱚᱵ ᱠᱚ ᱱᱩᱠᱩ ᱜᱚᱢᱠᱮ ᱠᱚᱭ ᱪᱟᱞ ᱟᱠᱚ ᱠᱟᱱᱟ᱾ ᱟᱹᱰᱤ ᱟᱹᱰᱤ ᱥᱟᱨᱦᱟᱣ ᱜᱮ ᱱᱩᱭ ᱨᱚᱜᱷᱩᱱᱟᱛᱷ ᱦᱟᱸᱥᱫᱟᱜ ᱜᱚᱢᱠᱮ᱾ ᱟᱹᱰᱤ ᱞᱟᱥᱟᱬᱦᱮᱫ ᱜᱮ ᱱᱚᱜᱼᱚᱭ ᱡᱚᱛᱚ ᱜᱚᱢᱠᱮ ᱛᱤᱨᱮ ᱪᱟᱞᱟᱜ ᱠᱚᱣᱟᱭ᱾ ᱟᱨᱦᱚᱸ ᱟᱭᱢᱟ ᱥᱟᱸᱜᱮ ᱱᱟᱦᱟᱜ ᱚᱱᱠᱟ ᱫᱚ ᱯᱚᱛᱚᱵ ᱱᱟᱦᱟᱜ ᱵᱮᱜᱽ ᱛᱮ ᱮᱢᱟ ᱠᱚ ᱠᱟᱱᱟᱭ, ᱚᱱᱟ ᱠᱚᱦᱚᱸ ᱱᱟᱦᱟᱜ ᱢᱮᱱᱟᱜ ᱜᱮᱭᱟ᱾ ᱟᱫᱚ ᱱᱚᱜᱼᱚ ᱱᱚᱝᱠᱟ ᱥᱟᱺᱜᱤᱧ ᱫᱤᱥᱚᱢ ᱡᱩᱣᱟᱹᱱ ᱠᱚᱲᱟ ᱠᱚ ᱡᱟᱦᱟᱸ ᱯᱮᱲᱟ ᱨᱩᱯ ᱛᱮᱠᱚ ᱦᱮᱡ ᱟᱠᱟᱱ, ᱱᱩᱠᱩ ᱠᱚ ᱢᱟᱹᱱ ᱢᱟᱱᱚᱛ ᱥᱟᱛᱞᱟᱜ ᱟᱛᱟᱝ ᱫᱟᱨᱟᱢ ᱠᱮᱫ ᱠᱚᱣᱟ᱾ ᱟᱫᱚ ᱫᱮᱞᱟ ᱵᱚᱱ ᱮᱱᱠᱷᱟᱱ ᱟᱹᱰᱤ ᱵᱟᱹᱲᱛᱤ ᱵᱟᱝ ᱯᱚᱞᱚᱢ ᱠᱟᱛᱮ ᱱᱩᱠᱩ ᱜᱚᱢᱠᱮ ᱥᱟᱞᱟᱜ ᱵᱚ ᱨᱚᱯᱚᱲᱟ, ᱪᱮᱫ ᱞᱮᱠᱟ ᱵᱟᱵᱚᱫ ᱠᱚ ᱥᱮᱴᱮᱨ ᱟᱠᱟᱱᱟ᱾ ᱟᱪᱪᱷᱟ, ᱱᱚᱰᱮ ᱵᱚᱱ ᱧᱮᱞᱮᱫ ᱠᱚᱣᱟ ᱱᱩᱠᱩ ᱡᱟᱦᱟᱸ ᱫᱚ ᱥᱟᱺᱜᱤᱧ ᱫᱤᱥᱚᱢ ᱯᱮᱲᱟ ᱠᱚ, ᱡᱟᱦᱟᱸ ᱡᱩᱣᱟᱹᱱ ᱠᱚᱲᱟ, ᱚᱞᱚᱜ ᱠᱚᱲᱟ ᱠᱟᱱᱟ ᱠᱚ᱾ ᱟᱨ ᱱᱩᱠᱩ ᱡᱟᱦᱟᱸ ᱵᱚᱱ ᱞᱟᱹᱭ ᱠᱮᱜᱼᱟ ᱞᱟᱦᱟ ᱨᱮᱜᱮ ᱡᱮ ᱥᱟᱱᱛᱷᱟᱞ ᱫᱤᱥᱚᱢ, ᱥᱚᱱᱟ ᱫᱤᱥᱚᱢ, ᱯᱟᱹᱠᱩᱲ ᱡᱮᱞᱟ ᱠᱷᱚᱱ ᱠᱚ ᱦᱮᱡ ᱟᱠᱟᱱᱟ᱾ ᱟᱹᱰᱤ ᱥᱟᱺᱜᱤᱧᱟ ᱱᱚᱣᱟ ᱠᱩᱪᱩᱝ ᱫᱤᱥᱚᱢ ᱠᱷᱚᱱ ᱫᱚ᱾ ᱟᱫᱚ ᱫᱮᱞᱟ ᱵᱚᱱ ᱱᱩᱠᱩ ᱥᱟᱶ ᱢᱤᱫ ᱵᱟᱨ ᱠᱟᱛᱷᱟ ᱵᱚ ᱠᱩᱯᱞᱤ ᱨᱚᱯᱚᱲᱚᱜᱼᱟ᱾ ᱦᱮᱸ ᱵᱟᱹᱵᱩ, ᱡᱚᱦᱟᱨ᱾ ᱡᱚᱦᱟᱨ ᱜᱮ, ᱡᱚᱦᱟᱨ ᱜᱮ᱾ ᱢᱟᱥᱮ ᱞᱟᱦᱟᱛᱮ ᱩᱯᱨᱩᱢ ᱵᱚ ᱞᱟᱹᱭ ᱧᱚᱜᱟ᱾ ᱛᱚᱵᱮ ᱡᱚᱦᱟᱨ ᱜᱮ ᱥᱟᱱᱟᱢ ᱵᱚᱭᱦᱟ ᱢᱤᱥᱨᱟ ᱠᱚ, ᱤᱧ ᱜᱮ ᱥᱟᱱᱛᱟᱞ ᱥᱚᱢᱟᱡᱽ ᱨᱮᱱ ᱜᱩᱛᱤ ᱠᱚᱲᱟ, ᱚᱞᱪᱤᱠᱤ ᱨᱮᱱ ᱢᱟᱪᱮᱫ ᱜᱚᱢᱠᱮ, ᱟᱨ ᱤᱧ ᱥᱮᱴᱮᱨ ᱟᱠᱟᱱᱟ ᱯᱟᱹᱠᱩᱲ ᱡᱮᱞᱟ ᱠᱷᱚᱱ ᱴᱟᱴᱟᱱᱚᱜᱚᱨ ᱡᱟᱢᱥᱮᱫᱽᱯᱩᱨ, ᱨᱟᱡᱽᱱᱚᱜᱚᱨ ᱯᱨᱚᱠᱷᱚᱸᱰ᱾ ᱟᱫᱚ ᱢᱟᱥᱮ ᱛᱮᱦᱮᱧ ᱟᱹᱵᱤᱱ ᱵᱟᱹᱵᱩ ᱩᱱᱟᱹᱜ ᱥᱟᱺᱜᱤᱧ ᱠᱷᱚᱱ ᱱᱚᱣᱟ ᱠᱩᱪᱩᱝ ᱫᱤᱥᱚᱢ ᱵᱤᱱ ᱥᱮᱴᱮᱨᱮᱱᱟ, ᱟᱨ ᱡᱟᱦᱟᱸ ᱵᱤᱱ ᱞᱟᱹᱭᱮᱫᱼᱟ ᱟᱹᱵᱤᱱ ᱢᱟᱪᱮᱫ ᱦᱚᱸ ᱠᱟᱱᱟ ᱵᱤᱱ, ᱚᱞᱪᱤᱠᱤ ᱢᱟᱪᱮᱫ ᱠᱟᱱᱟ ᱵᱤᱱ᱾ ᱦᱳᱭ, ᱥᱟᱹᱨᱤᱜᱮ ᱟᱭᱢᱟ ᱦᱚᱲ ᱠᱚ ᱩᱨᱩᱢ ᱠᱟᱹᱫᱤᱧ ᱜᱮᱭᱟ, ᱡᱟᱦᱟᱸ ᱫᱚ ᱤᱧᱟᱹᱜ ᱯᱷᱮᱥᱵᱩᱠ ᱯᱮᱡᱽ ᱢᱮᱱᱟᱜᱼᱟ CH ᱦᱟᱸᱥᱫᱟᱜ ᱠᱚᱲᱟ ᱵᱞᱚᱜ, ᱚᱱᱟᱨᱮ ᱤᱧᱟᱹᱜ ᱵᱷᱤᱰᱤᱭᱳ ᱦᱚᱸᱯᱮ ᱧᱮᱞ ᱫᱟᱲᱮᱭᱟᱜᱼᱟ᱾ ᱟᱫᱚ ᱢᱟᱥᱮ ᱛᱮᱦᱮᱧ ᱡᱮ ᱱᱩᱱᱟᱹᱜ ᱥᱟᱺᱜᱤᱧ ᱠᱷᱚᱱᱟᱜ ᱱᱚᱰᱮ ᱵᱤᱱ ᱥᱮᱴᱮᱨ ᱮᱱᱟ, ᱟᱫᱚ ᱪᱮᱫ ᱞᱮᱠᱟᱛᱮ ᱱᱚᱣᱟ ᱠᱚᱱᱴᱮᱠᱴ ᱵᱤᱱ ᱧᱟᱢ ᱠᱮᱫᱼᱟ, ᱪᱤᱠᱟᱹ ᱛᱮᱵᱤᱱ ᱥᱮᱴᱮᱨ ᱮᱱᱟ? ᱠᱚᱱᱴᱮᱠᱴ ᱫᱚ ᱚᱱᱮ ᱟᱹᱞᱤᱧ ᱜᱤᱫᱽᱨᱟᱹ ᱞᱤᱧ ᱯᱟᱲᱦᱟᱣ ᱵᱟᱲᱟ ᱠᱚᱣᱟ ᱚᱞ ᱪᱤᱠᱤ ᱛᱮ, ᱟᱫᱚ ᱚᱱᱟ ᱵᱷᱤᱰᱤᱭᱳ ᱜᱤᱫᱽᱨᱟᱹ ᱠᱚᱞᱤᱧ ᱟᱲᱟᱜ ᱵᱟᱲᱟᱭᱟ ᱥᱮ, ᱟᱫᱚ ᱩᱱᱤ ᱨᱚᱜᱷᱩᱱᱟᱛᱷ ᱜᱚᱢᱠᱮ ᱠᱚᱱᱴᱮᱠᱴ ᱠᱮᱫ ᱞᱤᱧᱟ, ᱚᱱᱟ ᱱᱚᱢᱵᱚᱨ ᱯᱷᱳᱱ ᱠᱟᱛᱮ ᱡᱳᱜᱟᱡᱳᱜᱽ ᱠᱮᱫ ᱞᱤᱧᱟ, ᱟᱨ ᱱᱚᱜᱼᱚᱭ ᱱᱩᱭ ᱥᱟᱶᱛᱮ ᱜᱟᱯᱟᱞᱢᱟᱨᱟᱣ ᱦᱩᱭᱮᱱ ᱛᱮ ᱱᱚᱰᱮ ᱟᱹᱞᱤᱧᱟᱜ ᱥᱮᱴᱮᱨ ᱮᱱᱟ ᱠᱟᱱᱟᱞᱤᱧ᱾ ᱟᱨ ᱟᱭᱢᱟ ᱟᱭᱢᱟ ᱞᱤᱧ ᱥᱟᱨᱦᱟᱣᱮᱭᱟ, ᱱᱚᱜᱼᱚᱭ ᱟᱹᱰᱤ ᱢᱟᱱ ᱢᱟᱱᱚᱛ ᱠᱮᱫ ᱞᱤᱧᱟᱭ᱾ ᱟᱨ ᱟᱭᱢᱟ ᱟᱹᱞᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱞᱤᱧ ᱪᱟᱞᱟᱭ ᱠᱟᱱᱟ᱾ ᱟᱫᱚ ᱢᱟᱥᱮ, ᱟᱯᱮ ᱚᱱᱟ ᱥᱟᱱᱛᱟᱲ ᱫᱤᱥᱚᱢ, ᱥᱚᱱᱟ ᱫᱤᱥᱚᱢ ᱨᱮ ᱚᱸᱰᱮ ᱯᱩᱱᱭᱟ ᱡᱮᱞᱟ ᱢᱮᱱᱟᱜᱼᱟ᱾ ᱦᱮᱸ᱾ ᱟᱫᱚ ᱚᱱᱟ ᱯᱩᱱᱭᱟ ᱡᱮᱞᱟ ᱠᱚᱨᱮ ᱚᱞ ᱪᱤᱠᱤ ᱨᱮᱭᱟᱜ ᱵᱮᱵᱷᱟᱨ ᱱᱤᱛᱚᱝ ᱚᱠᱟ ᱞᱮᱠᱟ ᱠᱟᱹᱢᱤ ᱦᱚᱨᱟ ᱥᱮᱱᱚᱜ ᱠᱟᱱᱟ? ᱱᱤᱛᱚᱜ ᱫᱚ ᱟᱹᱰᱤ ᱢᱚᱡᱽ ᱪᱟᱞᱟᱜ ᱠᱟᱱᱟ ᱦᱟᱸᱜ, ᱟᱨ ᱫᱩᱢᱠᱟ ᱱᱟᱠᱷᱟ ᱜᱮ ᱟᱸᱡᱚᱢᱚᱜ ᱠᱟᱱᱟ, ᱠᱟᱡᱟᱠ ᱫᱚ ᱦᱟᱸᱜ ᱤᱭᱟᱹᱜ ᱠᱟᱱᱟ᱾ ᱟᱫᱚ ᱟᱞᱮ ᱦᱚᱸ ᱛᱷᱚᱲᱟ ᱞᱮ ᱪᱮᱫ ᱵᱟᱲᱟ ᱟᱠᱟᱫ ᱛᱮ ᱢᱤᱫ ᱵᱟᱨ ᱞᱮ ᱪᱮᱫ ᱵᱟᱲᱟ ᱟᱠᱚ ᱠᱟᱱᱟ, ᱡᱮᱢᱚᱱ ᱥᱟᱶᱛᱟ ᱢᱟᱲᱟᱝ ᱥᱮᱫ ᱨᱟᱠᱟᱵᱚᱜ ᱢᱟ ᱟᱨ ᱟᱵᱚ ᱡᱮᱢᱚᱱ ᱚᱞ ᱪᱤᱠᱤ ᱵᱚᱱ ᱟᱯᱱᱟᱨ ᱢᱟ, ᱱᱤᱭᱟᱹ ᱫᱚ ᱟᱵᱚᱣᱟᱜ ᱠᱟᱱ ᱜᱮᱭᱟ ᱟᱨ ᱟᱵᱚ ᱥᱟᱱᱛᱟᱲᱟᱜ ᱪᱤᱠᱤ ᱠᱟᱱ ᱜᱮᱭᱟ᱾ ᱟᱪᱪᱷᱟ, ᱟᱫᱚ ᱱᱤᱭᱟᱹ ᱠᱷᱚᱱ ᱞᱟᱦᱟᱨᱮ, ᱠᱤᱪᱷᱩ ᱞᱟᱦᱟᱨᱮ, 2025 ᱥᱮᱫ ᱨᱮ ᱡᱟᱦᱟᱸ ᱫᱚ ᱟᱹᱰᱤ ᱠᱟᱡᱟᱠ ᱛᱮᱜᱮ ᱚᱱᱟ ᱥᱟᱱᱛᱟᱲ ᱫᱤᱥᱚᱢ ᱨᱮ ᱚᱞ ᱪᱤᱠᱤ ᱨᱮᱭᱟᱜ ᱵᱤᱨᱳᱫᱷ ᱧᱮᱞ ᱞᱮᱱᱟ, ᱦᱮᱸ᱾ ᱟᱫᱚ ᱱᱚᱣᱟ ᱠᱚ ᱤᱫᱤ ᱠᱟᱛᱮ ᱪᱮᱫ ᱵᱚ ᱨᱚᱲᱟ? ᱚᱱᱟ ᱫᱚ ᱪᱮᱫ ᱵᱚᱱ ᱢᱮᱱᱟ, ᱱᱤᱭᱟᱹ ᱡᱟᱦᱟᱸ ᱫᱚ ᱟᱵᱚᱣᱟᱜ ᱯᱟᱹᱨᱥᱤ ᱠᱟᱱᱟ, ᱪᱤᱠᱤ ᱠᱟᱱᱟ, ᱚᱞ ᱪᱤᱠᱤ, ᱱᱤᱭᱟᱹ ᱫᱚ ᱟᱵᱚᱣᱟᱜ ᱠᱟᱱ ᱜᱮᱭᱟ᱾ ᱩᱱᱠᱩ ᱵᱤᱨᱳᱫᱷ ᱦᱚᱲ ᱫᱚᱠᱚ ᱵᱤᱨᱳᱫᱷ ᱦᱚᱪᱚ ᱜᱮ, ᱵᱟᱠᱚ ᱯᱟᱲᱦᱟᱜ ᱠᱷᱟᱱ ᱵᱟᱠᱚ ᱯᱟᱲᱦᱟᱜᱼᱟ, ᱟᱵᱚᱣᱟᱜ ᱠᱟᱱᱟ, ᱱᱤᱭᱟᱹ ᱫᱚ ᱟᱵᱚ ᱜᱮᱵᱚᱱ ᱟᱯᱱᱟᱨᱟ᱾ ᱟᱫᱚ ᱢᱟᱥᱮ, ᱱᱤᱛᱚᱜ ᱨᱤᱱ ᱡᱩᱣᱟᱹᱱ ᱠᱚᱲᱟ ᱠᱚ ᱪᱮᱫ ᱥᱟᱸᱫᱮᱥ ᱵᱚ ᱮᱢᱟ ᱠᱚᱣᱟ ᱟᱯᱮ ᱡᱩᱣᱟᱹᱱ ᱦᱚᱛᱮ ᱛᱮ, ᱡᱟᱦᱟᱸ ᱫᱚ ᱱᱤᱛᱚᱝ ᱟᱵᱚᱣᱟᱜ ᱡᱟᱹᱛᱤ ᱥᱟᱶᱛᱟ ᱞᱟᱹᱭ ᱞᱟᱠᱪᱟᱨ ᱥᱮ ᱵᱟᱝ ᱫᱷᱚᱨᱚᱢ ᱠᱚᱨᱚᱢ ᱡᱟᱦᱟᱸ ᱢᱮᱱᱟᱜ ᱛᱟᱵᱚᱱᱟ, ᱟᱵᱚᱣᱟᱜ ᱥᱮᱨᱣᱟ ᱢᱮᱱᱟᱜᱼᱟ ᱟᱨ ᱱᱚᱣᱟ ᱪᱤᱠᱤ ᱯᱟᱹᱨᱥᱤ ᱠᱚ ᱢᱮᱱᱟᱜᱼᱟ, ᱱᱚᱣᱟ ᱠᱚ ᱢᱟᱲᱟᱝ ᱥᱮᱫ ᱩᱛᱱᱟᱹᱣ ᱞᱟᱹᱜᱤᱫ ᱛᱮ ᱡᱩᱣᱟᱹᱱ ᱠᱚᱲᱟ, ᱟᱯᱮ ᱞᱮᱠᱟᱱ ᱡᱩᱣᱟᱹᱱ ᱠᱚᱲᱟ ᱠᱚ ᱪᱮᱫ ᱥᱟᱸᱫᱮᱥ ᱮᱢᱟ ᱠᱚᱣᱟ ᱵᱚ? ᱤᱧ ᱫᱚ ᱱᱤᱭᱟᱹᱜᱤᱧ ᱢᱮᱱᱟ, ᱡᱩᱣᱟᱹᱱ ᱠᱚᱲᱟ ᱠᱚ ᱵᱚᱞᱮ ᱯᱟᱲᱦᱟᱣ ᱫᱚ ᱡᱚᱛᱚ ᱵᱷᱟᱥᱟ ᱛᱮᱜᱮ ᱯᱟᱲᱦᱟᱜ ᱯᱮ, ᱟᱵᱚᱣᱟᱜ ᱡᱟᱦᱟᱸ ᱛᱮᱜᱮ ᱯᱟᱲᱦᱟᱜ ᱯᱮ, ᱯᱟᱲᱦᱟᱜ ᱨᱮᱱᱟᱜ ᱢᱟᱱᱟ ᱫᱚ ᱵᱟᱹᱱᱩᱜᱼᱟ ᱪᱮᱫ ᱜᱮ᱾ ᱢᱮᱱᱠᱷᱟᱱ ᱱᱤᱭᱟᱹ ᱡᱟᱦᱟᱸ ᱫᱚ ᱟᱭᱳ ᱟᱲᱟᱝ ᱚᱞ ᱪᱤᱠᱤ, ᱱᱤᱭᱟᱹ ᱛᱮᱫᱚ, ᱱᱤᱭᱟᱹ ᱫᱚ ᱢᱟᱲᱟᱝ ᱨᱮᱜᱮ ᱵᱚᱱ ᱫᱚᱦᱚ ᱠᱟᱜ ᱢᱟ᱾ ᱱᱤᱭᱟᱹ ᱫᱚ ᱟᱵᱚᱣᱟᱜ ᱪᱤᱠᱤ ᱠᱟᱱᱟ, ᱯᱟᱹᱨᱥᱤ ᱠᱟᱱᱟ, ᱱᱤᱭᱟᱹ ᱫᱚ ᱟᱵᱚ ᱜᱮᱵᱚᱱ ᱟᱯᱱᱟᱨ ᱢᱟ᱾ ᱟᱨ ᱟᱵᱚ ᱡᱩᱫᱤ ᱵᱟᱵᱚᱱ ᱪᱮᱫ ᱠᱷᱟᱱ, ᱟᱨ ᱦᱤᱡᱩᱜ ᱠᱟᱱ ᱵᱤᱫᱟᱹᱞ ᱨᱮ ᱚᱠᱚᱭ ᱪᱤᱠᱟᱹᱭ ᱛᱟᱵᱚᱱᱟ? ᱟᱫᱚ ᱡᱚᱛᱚ ᱜᱤᱧ ᱢᱮᱛᱟ ᱠᱚᱣᱟ, ᱵᱚᱭᱦᱟ ᱟᱨ ᱢᱤᱥᱨᱟ ᱠᱚ, ᱡᱚᱛᱚ ᱦᱚᱲ ᱱᱤᱭᱟᱹ ᱚᱞ ᱪᱤᱠᱤ ᱵᱚᱱ ᱟᱯᱱᱟᱨ ᱢᱟ᱾ ᱥᱟᱱᱟᱢ ᱫᱤᱥᱚᱢ ᱦᱚᱲ ᱤᱧ ᱫᱚ ᱱᱤᱭᱟᱹᱜᱤᱧ ᱢᱮᱛᱟ ᱠᱚᱣᱟ, ᱡᱟᱹᱛᱤ ᱥᱟᱶᱛᱟ ᱵᱟᱧᱪᱟᱣ ᱞᱟᱹᱜᱤᱫ ᱥᱤᱠᱷᱱᱟᱹᱛᱚᱜ ᱞᱟᱹᱠᱛᱤ ᱠᱟᱱ, ᱥᱤᱠᱷᱱᱟᱹᱛᱚᱜ ᱞᱟᱹᱜᱤᱫ ᱚᱞ ᱪᱤᱠᱤ ᱛᱮ ᱚᱞᱚᱜ ᱞᱟᱹᱠᱛᱤ ᱠᱟᱱ᱾ ᱦᱚᱲ ᱢᱟ ᱵᱚᱭᱦᱟᱢ ᱦᱚᱲ ᱠᱟᱱ, ᱫᱤᱠᱩ ᱦᱚᱸᱠᱚ ᱦᱚᱲ ᱠᱟᱱ᱾ ᱟᱢ ᱡᱩᱫᱤ ᱦᱚᱲ ᱛᱮ ᱵᱟᱢ ᱨᱚᱲᱟ, ᱟᱢ ᱡᱩᱫᱤ ᱚᱞ ᱪᱤᱠᱤ ᱛᱮ ᱵᱟᱢ ᱚᱞᱟ, ᱛᱚᱵᱮ ᱫᱚ ᱟᱢ ᱫᱚ ᱦᱚᱲ ᱫᱚᱢ ᱵᱟᱝ ᱠᱟᱱ᱾ ᱡᱚᱦᱟᱨ ᱜᱮ᱾ ᱪᱚᱞᱚ, ᱟᱹᱰᱤ ᱟᱹᱰᱤ ᱥᱟᱨᱦᱟᱣ ᱵᱟᱹᱵᱩ, ᱟᱹᱰᱤ ᱫᱟᱢᱟᱱᱟᱜ ᱟᱹᱲᱟᱹ ᱠᱚ ᱥᱟᱡᱟᱣ ᱠᱟᱛᱮ ᱢᱤᱫᱴᱟᱝ ᱟᱹᱭᱟᱹᱛ ᱞᱮᱠᱟᱛᱮᱭ ᱨᱚᱲ ᱥᱚᱫᱚᱨ ᱠᱮᱜᱼᱟ᱾ ᱱᱚᱜᱼᱚᱭ ᱟᱸᱡᱚᱢᱮᱜᱼᱟ ᱵᱚᱱ ᱡᱮ ᱱᱩᱭ ᱡᱟᱦᱟᱸ ᱫᱚ ᱢᱚᱦᱚᱨ ᱢᱩᱴᱷᱟᱹᱱ ᱛᱮ ᱧᱮᱞᱚᱜ ᱠᱟᱱᱟᱭ ᱟᱹᱰᱤ ᱠᱩᱪᱤ ᱠᱚᱲᱟ ᱜᱤᱫᱽᱨᱟᱹ ᱜᱮ, ᱢᱮᱱᱠᱷᱟᱱ ᱡᱟᱦᱟᱸ ᱟᱡᱟᱜ ᱚᱱᱛᱚᱨ ᱡᱤᱣᱤ ᱦᱨᱤᱫᱚᱭ ᱵᱷᱤᱛᱤᱨ ᱨᱮ ᱡᱟᱦᱟᱸ ᱜᱩᱱ ᱢᱮᱱᱟᱜ, ᱚᱱᱟ ᱫᱚ ᱟᱹᱰᱤ ᱦᱟᱦᱟᱲᱟ ᱜᱮᱭᱟ, ᱟᱹᱰᱤ ᱞᱟᱥᱟᱲᱦᱮᱫ ᱜᱮᱭᱟ᱾ ᱛᱚ ᱢᱟ ᱱᱚᱜᱼᱚ ᱱᱚᱝᱠᱟ ᱵᱚᱱ ᱧᱮᱞᱮᱜᱼᱟ ᱱᱩᱠᱩ ᱡᱟᱹᱛᱤ ᱥᱟᱶᱛᱟ ᱪᱤᱠᱤ ᱯᱟᱹᱨᱥᱤ ᱫᱩᱞᱟᱹᱲᱤᱭᱟᱹ ᱠᱚᱣᱟᱜ ᱟᱨ ᱟᱹᱰᱤ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ᱾ ᱫᱤᱥᱚᱢ ᱦᱚᱲ ᱠᱚ ᱟᱭᱢᱟᱹᱱ ᱫᱟᱲᱮᱭᱟᱜᱼᱟ ᱡᱮ ᱱᱩᱠᱩ ᱦᱩᱰᱤᱧ ᱦᱩᱰᱤᱧ ᱠᱚᱲᱟ ᱜᱤᱫᱽᱨᱟᱹ ᱥᱮ ᱡᱩᱣᱟᱹᱱ ᱠᱚᱲᱟ ᱜᱤᱫᱽᱨᱟᱹ ᱠᱚ ᱛᱤᱱᱟᱹᱜ ᱜᱟᱹᱦᱤᱨ, ᱛᱤᱱᱟᱹᱜ ᱜᱚᱨᱚᱡᱽ ᱫᱩᱞᱟᱹᱲ ᱛᱟᱠᱚ ᱟᱵᱚᱣᱟᱜ ᱡᱟᱹᱛᱤ ᱥᱟᱶᱛᱟ ᱪᱤᱠᱤ ᱯᱟᱹᱨᱥᱤ ᱞᱟᱹᱭ ᱞᱟᱠᱪᱟᱨ ᱫᱷᱚᱨᱚᱢ ᱠᱚᱨᱢᱚ ᱨᱮ ᱢᱮᱱᱟᱜ ᱛᱟᱠᱚᱣᱟ᱾ ᱟᱫᱚ ᱢᱟ ᱧᱮᱞᱮᱫ ᱠᱚᱣᱟ ᱵᱚᱱ, ᱱᱩᱠᱩ ᱵᱚᱱ ᱧᱮᱞᱮᱫ ᱠᱚᱣᱟ ᱱᱚᱜᱼᱚᱭ ᱟᱹᱰᱤ ᱞᱟᱥᱟᱬᱦᱮᱫ, ᱡᱟᱦᱟᱸ ᱫᱚ ᱵᱟᱠᱚ ᱢᱮᱱᱟ ᱡᱩᱢᱤᱫ ᱫᱟᱲᱮ ᱜᱮ ᱡᱚᱛᱚ ᱠᱷᱚᱱ ᱢᱟᱨᱟᱝ ᱫᱟᱲᱮ ᱠᱟᱱᱟ᱾ ᱟᱨ ᱛᱮᱦᱮᱧ ᱚᱱᱟ ᱛᱤ ᱛᱤ ᱥᱟᱯᱟᱵ ᱠᱟᱛᱮ ᱢᱤᱫᱴᱤᱡ ᱟᱠᱚ ᱠᱤᱨᱟᱹ ᱠᱚ ᱦᱟᱛᱟᱣᱮᱫᱼᱟ ᱡᱮ ᱛᱮᱦᱮᱧ ᱟᱵᱚᱣᱟᱜ ᱡᱟᱹᱛᱤ ᱥᱟᱶᱛᱟ ᱞᱟᱹᱭ ᱞᱟᱠᱪᱟᱨ ᱪᱤᱠᱤ ᱯᱟᱹᱨᱥᱤ ᱱᱩᱠᱩ ᱢᱟᱲᱟᱝ ᱥᱮᱫ ᱠᱚ ᱩᱛᱱᱟᱹᱣ ᱨᱟᱠᱟᱵᱟ ᱟᱨ ᱱᱚᱣᱟ ᱠᱟᱹᱢᱤ ᱦᱚᱨᱟ ᱨᱮ ᱱᱩᱠᱩ ᱫᱷᱩᱨᱟᱹᱣ ᱠᱚ ᱛᱟᱦᱮᱱᱟ, ᱱᱚᱣᱟ ᱠᱚ ᱥᱚᱫᱚᱨᱮᱫᱼᱟ ᱟᱠᱚᱣᱟᱜ, ᱱᱚᱜᱼᱚᱭ ᱧᱮᱞᱮᱫ ᱵᱚᱱ ᱟᱠᱚᱣᱟᱜ ᱩᱯᱨᱩᱢ ᱪᱮᱫ ᱞᱮᱠᱟ᱾ ᱟᱨ ᱫᱮᱞᱟ ᱵᱚᱱ ᱮᱱᱠᱷᱟᱱ ᱱᱚᱜᱼᱚ ᱱᱚᱝᱠᱟ ᱢᱟ, ᱟᱨ ᱥᱟᱱᱟᱢ ᱠᱚᱴᱷᱮᱱ ᱥᱟᱸᱫᱮᱥ ᱛᱟᱦᱮᱱᱟ ᱟᱨ ᱱᱮᱦᱚᱨ ᱛᱟᱦᱮᱱᱟ ᱡᱮ ᱱᱩᱠᱩ ᱡᱟᱦᱟᱸ ᱠᱚ ᱠᱟᱹᱢᱤ ᱠᱟᱱᱟ, ᱡᱮ ᱱᱚᱝᱠᱟ ᱜᱮ ᱡᱮᱢᱚᱱ ᱟᱵᱚ ᱥᱟᱶᱛᱟ ᱨᱤᱱ ᱠᱚᱲᱟ ᱠᱩᱲᱤ ᱛᱮ ᱡᱩᱫᱤ ᱵᱚ ᱪᱷᱩᱴᱟᱹᱣ ᱞᱮᱱᱠᱷᱟᱱ ᱱᱤᱦᱟᱹᱛ ᱟᱹᱰᱤ ᱥᱩᱨ ᱫᱤᱱ ᱨᱮ ᱟᱵᱚᱣᱟᱜ ᱱᱚᱣᱟ ᱡᱟᱦᱟᱸ ᱵᱚ ᱠᱷᱚᱡᱚᱜ ᱠᱟᱱᱟ ᱛᱮᱦᱮᱧ, ᱡᱟᱹᱛᱤ ᱥᱟᱶᱛᱟ ᱪᱮ ᱫᱷᱚᱨᱚᱢ ᱠᱚᱨᱚᱢ ᱞᱟᱹᱭ ᱞᱟᱠᱪᱟᱨ ᱪᱤᱠᱤ ᱯᱟᱹᱨᱥᱤ ᱢᱟᱲᱟᱝ ᱥᱮᱫ ᱨᱟᱠᱟᱵ ᱞᱟᱹᱜᱤᱫ, ᱰᱮᱵᱷᱞᱚᱯ ᱞᱟᱹᱜᱤᱫ, ᱚᱱᱟ ᱫᱚ ᱟᱹᱰᱤ ᱩᱥᱟᱹᱨᱟ ᱜᱮ ᱟᱵᱚ ᱵᱚ ᱧᱮᱞ ᱧᱟᱢ ᱫᱟᱲᱮᱭᱟᱜᱼᱟ᱾ ᱛᱚᱵᱮ ᱪᱷᱩᱴᱟᱹᱣ ᱫᱟᱲᱮ ᱜᱮ ᱡᱚᱛᱚ ᱠᱷᱚᱱ ᱥᱮᱬᱟ ᱫᱟᱲᱮ ᱠᱟᱱᱟ᱾ ᱱᱩᱠᱩ ᱞᱮᱠᱟ ᱵᱚ ᱪᱷᱩᱴᱟᱹᱣ ᱞᱮᱱᱠᱷᱟᱱ ᱥᱟᱱᱟᱢ ᱠᱚ ᱟᱹᱰᱤ ᱟᱞᱵᱚᱫ ᱟᱨ ᱟᱥᱟᱱ ᱛᱮᱜᱮ ᱦᱩᱭᱩᱜᱼᱟ᱾ ᱟᱨ ᱫᱮᱞᱟ ᱵᱚᱱ ᱮᱱᱠᱷᱟᱱ ᱱᱚᱰᱮ ᱜᱚᱢᱠᱮ ᱡᱟᱦᱟᱸᱭ ᱫᱚ ᱨᱟᱹᱜᱷᱩᱱᱟᱛᱷ ᱦᱟᱸᱥᱫᱟ ᱜᱚᱢᱠᱮ ᱛᱟᱹᱠᱤᱱᱟᱜ ᱢᱚᱪᱟ ᱟᱲᱟᱝ ᱠᱷᱚᱱ ᱢᱤᱫ ᱵᱟᱨ ᱠᱟᱛᱷᱟ ᱵᱚ ᱟᱸᱡᱚᱢ ᱞᱮᱜᱮ᱾ ᱦᱮᱸ ᱢᱟ ᱜᱚᱢᱠᱮ, ᱟᱹᱵᱤᱱ ᱪᱮᱫ ᱥᱚᱫᱚᱨ ᱥᱟᱱᱟᱭᱮᱫ ᱵᱤᱱᱟ? ᱡᱚᱦᱟᱨ ᱜᱮ ᱥᱟᱱᱟᱢ ᱠᱚ, ᱧᱮᱧᱮᱞᱤᱭᱟᱹ ᱡᱟᱦᱟᱸ ᱛᱤᱱᱟᱹᱜ ᱜᱮ ᱧᱮᱧᱮᱞᱤᱭᱟᱹ ᱠᱚ ᱱᱚᱣᱟ ᱢᱤᱰᱤᱭᱟ ᱢᱟᱫᱽᱫᱷᱚᱢ ᱛᱮ ᱡᱟᱦᱟᱸ ᱵᱚᱱ ᱧᱮᱞᱮᱜᱼᱟ, ᱚᱱᱟ ᱫᱚ ᱱᱟᱦᱟᱜ ᱥᱟᱹᱨᱤ ᱜᱮᱭᱟ ᱡᱮ ᱟᱹᱞᱤᱧ ᱫᱚ ᱚᱞᱪᱤᱠᱤ ᱫᱩᱞᱟᱹᱲᱤ ᱠᱟᱱᱟᱞᱤᱧ ᱟᱨ ᱚᱞᱪᱤᱠᱤ ᱨᱮᱜᱮ ᱟᱹᱞᱤᱧᱟᱜ ᱜᱚᱨᱚᱡᱽ ᱢᱮᱱᱟᱜᱼᱟ, ᱛᱮᱦᱮᱧ ᱠᱷᱚᱱ ᱵᱟᱝᱟ, ᱜᱤᱫᱽᱨᱟᱹ ᱠᱷᱚᱱ ᱜᱮ ᱱᱟᱦᱟᱜ ᱢᱮᱱᱟᱜᱼᱟ᱾ ᱟᱫᱚ ᱛᱮᱦᱮᱧ ᱟᱹᱞᱤᱧᱟᱜ ᱜᱩᱱ ᱛᱮ ᱪᱮ ᱟᱹᱞᱤᱧᱟᱜ ᱵᱮᱵᱚᱦᱟᱨ ᱛᱮ ᱯᱟᱞᱮ ᱱᱩᱠᱩ ᱱᱩᱱᱟᱹᱜ ᱥᱟᱺᱜᱤᱧ ᱟᱹᱞᱤᱧ ᱚᱲᱟᱜ ᱫᱷᱟᱹᱨᱤᱡ ᱠᱚ ᱥᱮᱴᱮᱨ ᱟᱠᱟᱱᱟ᱾ ᱮᱱᱠᱷᱟᱱ ᱱᱩᱠᱩ ᱦᱚᱸ ᱟᱹᱰᱤ ᱟᱹᱰᱤ ᱥᱟᱨᱦᱟᱣ ᱞᱤᱧ ᱢᱟᱹᱱ ᱥᱟᱨᱦᱟᱣᱮᱫ ᱠᱚᱣᱟ ᱚᱱᱟ ᱠᱷᱟᱹᱛᱤᱨ ᱛᱮ᱾ ᱟᱨ ᱱᱩᱠᱩᱣᱟᱜ ᱦᱚᱸ ᱫᱩᱞᱟᱹᱲ ᱧᱮᱞᱛᱮ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱛᱮᱦᱮᱧ᱾ ᱡᱮᱢᱚᱱ ᱱᱚᱝᱠᱟ ᱜᱮ ᱟᱨᱦᱚᱸ ᱦᱟᱡᱟᱨ ᱦᱟᱡᱟᱨ ᱦᱚᱲ, ᱞᱟᱠᱷᱚ ᱞᱟᱠᱷᱚ ᱦᱚᱲ ᱡᱮᱢᱚᱱ ᱱᱚᱝᱠᱟ ᱡᱩᱢᱤᱫ ᱫᱟᱲᱮ ᱵᱚᱱ ᱫᱚᱦᱚᱭ ᱢᱟ ᱟᱨ ᱚᱞᱪᱤᱠᱤ ᱵᱚᱱ ᱞᱟᱦᱟᱭ ᱢᱟ᱾ ᱜᱩᱨᱩ ᱜᱚᱢᱠᱮ ᱢᱮᱱ ᱟᱠᱟᱫ ᱞᱮᱠᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱮᱱᱠᱷᱟᱱ ᱟᱢ ᱦᱚᱸ ᱢᱮᱱᱟᱢ ᱜᱮᱭᱟ᱾" ᱛᱚ ᱜᱩᱨᱩ ᱜᱚᱢᱠᱮᱭᱟᱜ ᱱᱚᱜᱼᱚ ᱱᱟ ᱠᱟᱛᱷᱟ ᱠᱚᱜᱮ ᱵᱚᱱ ᱞᱟᱦᱟᱭ ᱢᱟ᱾ ᱜᱩᱨᱩ ᱜᱚᱢᱠᱮ ᱫᱚ ᱵᱟᱭ ᱢᱮᱱ ᱟᱠᱟᱫ ᱡᱮ ᱚᱞᱪᱤᱠᱤ ᱫᱚ ᱤᱧᱟᱹᱜ ᱠᱟᱱᱟ, ᱡᱮ ᱤᱧ ᱥᱩᱢᱩᱝ ᱜᱤᱧ ᱵᱟᱲᱟᱭ ᱢᱟ, ᱚᱱᱟ ᱫᱚ ᱵᱟᱝ᱾ ᱩᱱᱤᱭᱟᱜ ᱮᱱᱮᱢ ᱫᱚ ᱱᱚᱣᱟ ᱠᱟᱱᱟ ᱡᱮ ᱚᱞᱪᱤᱠᱤ ᱫᱚ ᱫᱤᱥᱚᱢ ᱦᱚᱲ ᱠᱚ ᱵᱟᱲᱟᱭ ᱢᱟ᱾ ᱫᱮᱵᱽᱱᱟᱜᱚᱨᱤ ᱛᱮᱦᱚᱸ ᱵᱚᱱ ᱪᱮᱫᱚᱜᱼᱟ, ᱦᱤᱱᱫᱤ ᱛᱮ, ᱤᱝᱞᱤᱥ ᱛᱮ, ᱵᱟᱝᱞᱟ ᱛᱮ, ᱩᱲᱤᱭᱟᱹ ᱛᱮ, ᱥᱟᱱᱟᱢ ᱵᱷᱟᱥᱟ ᱛᱮ ᱪᱮᱫᱚᱜ ᱢᱟ, ᱞᱮᱠᱤᱱ ᱟᱭᱳ ᱟᱲᱟᱝ ᱡᱟᱦᱟᱸ ᱜᱚᱜᱚ ᱟᱲᱟᱝ ᱵᱚᱱ ᱢᱮᱱᱟ, ᱱᱚᱣᱟ ᱫᱚ ᱡᱚᱛᱚ ᱦᱚᱲ ᱪᱮᱫᱚᱜ ᱡᱟᱹᱨᱩᱨᱤ ᱠᱟᱱᱟ᱾ ᱠᱷᱟᱥ ᱠᱟᱨ ᱫᱚ ᱟᱵᱚ ᱥᱟᱱᱛᱟᱲ ᱠᱚᱢᱟ ᱵᱚᱱ ᱪᱮᱫᱚᱜ ᱠᱟᱱ ᱜᱮᱭᱟ᱾ ᱱᱤᱛᱚᱜ ᱟᱹᱰᱤᱜᱟᱱ ᱡᱟᱭᱜᱟ ᱠᱚᱨᱮ ᱞᱤᱧ ᱧᱮᱞ ᱟᱠᱟᱫ ᱠᱚᱣᱟ, ᱮᱴᱟᱜ ᱡᱟᱹᱛᱤ ᱦᱚᱸ ᱚᱞᱪᱤᱠᱤ ᱠᱚ ᱪᱮᱫᱚᱜ ᱠᱟᱱᱟ᱾ ᱱᱚᱛᱮ ᱵᱮᱝᱜᱚᱞ ᱥᱮᱫ ᱨᱮᱫᱚ ᱛᱤᱱᱟᱹᱜ ᱜᱟᱱ ᱟᱹᱰᱤᱜᱟᱱ ᱥᱠᱩᱞ ᱠᱚ ᱢᱮᱱᱟᱜᱼᱟ, ᱡᱮ ᱮᱴᱟᱜ ᱡᱟᱹᱛᱤ ᱦᱚᱸ ᱚᱞᱪᱤᱠᱤ ᱠᱚ ᱪᱮᱫᱚᱜ ᱠᱟᱱᱟ ᱠᱮᱡᱤ ᱠᱷᱚᱱ ᱯᱤᱡᱤ ᱫᱷᱟᱹᱨᱤᱡ᱾ ᱮᱱᱠᱷᱟᱱ ᱟᱵᱚ ᱪᱮᱫᱟᱜ ᱵᱟᱵᱚᱱ ᱪᱮᱫᱚᱜᱼᱟ? ᱟᱹᱞᱤᱧᱟᱜ ᱢᱮᱱ ᱫᱚ ᱡᱚᱛᱚ ᱦᱚᱲ ᱵᱚᱱ ᱪᱮᱫᱚᱜ ᱢᱟ᱾ ᱟᱨ ᱱᱚᱣᱟ ᱨᱮᱭᱟᱜ ᱫᱚ ᱡᱟᱦᱟᱸᱭ ᱠᱚᱞᱮᱡᱽ ᱪᱮ ᱥᱠᱩᱞ, ᱚᱱᱟ ᱨᱮᱭᱟᱜ ᱡᱟᱹᱨᱩᱨᱟᱛ ᱫᱚ ᱵᱟᱝ ᱠᱟᱱᱟ, ᱚᱲᱟᱜ ᱠᱷᱚᱱ ᱦᱚᱸ ᱪᱮᱫ ᱫᱟᱲᱮᱭᱟᱜ ᱟᱢ᱾ ᱱᱤᱛᱚᱜ ᱫᱚ ᱟᱹᱰᱤ ᱪᱮᱫᱚᱜ ᱨᱮᱭᱟᱜ ᱟᱹᱰᱤᱜᱟᱱ ᱦᱚᱨ ᱢᱮᱱᱟᱜᱼᱟ, ᱡᱟᱦᱟᱸ ᱞᱮᱠᱟ ᱢᱳᱵᱟᱭᱤᱞ ᱛᱮᱦᱚᱸᱢ ᱪᱮᱫ ᱫᱟᱲᱮᱭᱟᱜᱼᱟ᱾ ᱱᱤᱛᱚᱜ ᱟᱹᱵᱤᱱᱟᱜ ᱜᱩᱜᱚᱞ ᱳᱢᱮᱱ ᱴᱨᱟᱱᱥᱞᱮᱴ ᱦᱚᱸ ᱚᱰᱚᱠ ᱮᱱᱟ, ᱯᱷᱤᱨ ᱩᱥᱠᱮ ᱵᱟᱫ ᱟᱹᱰᱤᱜᱟᱱ ᱚᱱᱠᱟᱱ ᱮᱯ ᱦᱚᱸ ᱢᱮᱱᱟᱜᱼᱟ ᱡᱮ ᱟᱹᱵᱤᱱ ᱥᱟᱱᱛᱟᱲ ᱛᱮᱵᱤᱱ ᱪᱮᱫ ᱫᱟᱲᱮᱭᱟᱜᱼᱟ, ᱨᱚᱲ ᱫᱟᱲᱮᱭᱟᱜᱼᱟ ᱵᱤᱱ᱾ ᱥᱠᱩᱞ ᱨᱮ ᱪᱮ ᱠᱚᱞᱮᱡᱽ ᱨᱮ ᱪᱮᱫᱚᱜ ᱨᱮᱭᱟᱜ ᱡᱟᱹᱨᱩᱨᱟᱛ ᱫᱚ ᱵᱟᱝ ᱠᱟᱱᱟ, ᱟᱹᱵᱤᱱ ᱚᱲᱟᱜ ᱠᱷᱚᱱ ᱫᱩᱲᱩᱵ ᱠᱟᱛᱮ ᱦᱚᱸ ᱪᱮᱫ ᱫᱟᱲᱮᱭᱟᱜᱼᱟ᱾ ᱟᱨ ᱟᱫᱚ ᱱᱤᱛᱚᱜ ᱢᱟ ᱜᱚᱢᱠᱮ ᱱᱚᱣᱟ ᱢᱟ ᱨᱟᱥᱴᱨᱤᱭᱚ ᱵᱷᱟᱥᱟ, ᱪᱮᱠᱟᱛᱮ ᱥᱟᱝᱵᱤᱫᱷᱟᱱᱤᱠ ᱵᱷᱟᱥᱟ ᱠᱟᱱᱟ, ᱥᱚᱝᱵᱤᱫᱷᱟᱱ ᱨᱮ ᱥᱟᱢᱤᱞ ᱟᱠᱟᱱᱟ᱾ ᱥᱟᱹᱨᱤ ᱠᱟᱛᱷᱟ ᱜᱮ᱾ ᱱᱤᱛᱚᱜ ᱫᱚ ᱢᱮᱱᱠᱷᱟᱱ ᱱᱤᱛᱚᱜ ᱥᱟᱱᱛᱟᱲᱟᱜ ᱥᱩᱢᱩᱝ ᱫᱚ ᱵᱟᱝ ᱵᱚᱱ ᱢᱮᱱ ᱫᱟᱲᱮᱭᱟᱜᱼᱟ, ᱱᱚᱣᱟ ᱫᱚ ᱯᱩᱨᱟᱹ ᱵᱷᱟᱨᱚᱛ ᱵᱚᱨᱥᱚ ᱪᱮ ᱯᱩᱨᱟᱹ ᱣᱟᱨᱞᱰ ᱨᱮᱭᱟᱜ ᱵᱷᱟᱥᱟ ᱞᱮᱠᱟᱛᱮ ᱱᱚᱣᱟ ᱢᱟ᱾ ᱱᱤᱛᱚᱜ ᱜᱮ ᱠᱤᱪᱷᱩ ᱫᱤᱱ ᱢᱟᱲᱟᱝ ᱨᱮ ᱟᱵᱚᱭᱤᱡ ᱢᱟᱹᱱᱟᱱ ᱡᱟᱦᱟᱸᱭ ᱟᱵᱚᱣᱟᱜ ᱡᱚᱛᱚ ᱠᱷᱚᱱ ᱩᱥᱩᱞ ᱯᱤᱸᱰᱟᱹ ᱨᱮ ᱫᱩᱲᱩᱵ ᱟᱠᱟᱱ ᱢᱟᱹᱱᱟᱱ ᱥᱨᱤᱢᱟᱛᱤ ᱫᱨᱚᱯᱚᱫᱤ ᱢᱩᱨᱢᱩ ᱡᱟᱦᱟᱸᱭ ᱮᱱᱮᱢ ᱠᱟᱱᱟ, ᱩᱱᱤᱭᱟᱜ ᱫᱚ ᱟᱹᱰᱤ ᱟᱹᱰᱤ ᱢᱟᱱᱮ ᱥᱟᱭ ᱡᱚᱦᱟᱨ ᱠᱷᱚᱱ ᱦᱚᱸ ᱠᱚᱢᱚᱜ ᱜᱮᱭᱟ ᱩᱱᱤ ᱞᱟᱹᱜᱤᱫ ᱫᱚ ᱥᱟᱨᱦᱟᱣ᱾ ᱪᱮᱫ ᱞᱮᱠᱟᱛᱮ ᱥᱚᱝᱵᱤᱫᱷᱟᱱ ᱨᱮ ᱡᱟᱦᱟᱸ ᱦᱤᱱᱫᱤ ᱛᱮ, ᱤᱝᱞᱤᱥ ᱛᱮ, ᱮᱴᱟᱜ ᱵᱷᱟᱥᱟ ᱛᱮ ᱚᱞ ᱞᱮᱱᱟ, ᱱᱤᱛᱚᱜ ᱟᱵᱚᱣᱟᱜ ᱪᱤᱠᱤ ᱛᱮᱦᱚᱸ ᱚᱞ ᱟᱠᱟᱱᱟ᱾ ᱱᱤᱛᱚᱜ ᱚᱱᱟ ᱠᱤᱛᱟᱹᱵ ᱦᱚᱸ ᱧᱟᱢᱚᱜ ᱠᱟᱱᱟ, ᱚᱱᱞᱟᱭᱤᱱ ᱚᱯᱷᱞᱟᱭᱤᱱ ᱡᱟᱦᱟᱸ ᱠᱷᱚᱱ ᱵᱚᱱ ᱠᱤᱨᱤᱧ ᱫᱟᱲᱮᱭᱟᱜᱼᱟ᱾ ᱟᱪᱪᱷᱟ᱾ ᱟᱨ ᱡᱟᱦᱟᱸ ᱛᱤᱱᱟᱹᱜ 22ᱴᱤ ᱡᱟᱦᱟᱸ ᱟᱵᱚ 8 ᱥᱤᱰᱩᱞ ᱨᱮ ᱵᱷᱟᱥᱟ ᱢᱮᱱᱟᱜ ᱥᱮ, ᱚᱸᱰᱮ ᱥᱟᱱᱛᱟᱞᱤ ᱦᱚᱸ ᱱᱤᱛᱚᱜ ᱢᱮᱱᱟᱜᱼᱟ᱾ ᱟᱫᱚ ᱱᱤᱛᱚᱜ ᱫᱚ ᱪᱤᱠᱤ ᱛᱮᱦᱚᱸ ᱵᱚᱱ ᱚᱞ ᱫᱟᱲᱮᱭᱟᱜᱼᱟ᱾ ᱟᱨ ᱱᱤᱛᱚᱜ ᱫᱚ ᱟᱹᱞᱤᱧ ᱫᱚ ᱱᱚᱰᱮ ᱠᱷᱚᱱ ᱞᱤᱧ ᱢᱮᱱᱮᱫᱼᱟ, ᱱᱚᱣᱟ ᱵᱷᱟᱥᱟ ᱫᱚ ᱚᱠᱚᱭ ᱢᱟᱭᱠᱮᱞ ᱟᱞ ᱵᱟᱠᱚ ᱨᱩᱠᱷᱤᱭᱟᱹ ᱫᱟᱲᱮᱭᱟᱜᱼᱟ᱾ ᱪᱚᱞᱚ, ᱛᱚ ᱟᱸᱡᱚᱢ ᱠᱮᱜᱼᱟ ᱵᱚᱱ ᱜᱚᱢᱠᱮ ᱠᱚᱣᱟᱜ ᱢᱚᱪᱟ ᱟᱲᱟᱝ ᱠᱷᱚᱱᱟᱜ, ᱡᱟᱦᱟᱸ ᱫᱚ ᱚᱱᱟ ᱫᱚ ᱟᱹᱰᱤ ᱥᱟᱹᱨᱤ ᱠᱟᱛᱷᱟ ᱠᱟᱱᱟ, ᱡᱟᱦᱟᱸ ᱛᱮᱦᱮᱧ ᱟᱵᱚᱣᱟᱜ ᱩᱱᱟᱹᱜ ᱯᱟᱣᱟᱨ ᱦᱮᱡ ᱮᱱᱟ, ᱡᱟᱦᱟᱸ ᱫᱚ ᱟᱢ ᱡᱟᱦᱟᱸ ᱱᱚᱣᱟ ᱤᱱᱰᱤᱭᱟ ᱪᱮᱫ ᱤᱱᱰᱤᱭᱟ ᱠᱷᱚᱱ ᱵᱟᱦᱨᱮ ᱵᱤᱫᱮᱥ ᱨᱮ ᱪᱟᱞᱟᱣ ᱠᱟᱛᱮ ᱨᱮᱦᱚᱸ ᱟᱢᱟᱜ ᱵᱷᱟᱥᱟ ᱛᱮ, ᱟᱢᱟᱜ ᱪᱤᱠᱤ ᱛᱮᱢ ᱚᱞ ᱫᱟᱲᱮᱭᱟᱜ ᱟᱢ, ᱨᱚᱲ ᱫᱟᱲᱮᱭᱟᱜ ᱟᱢ, ᱱᱚᱣᱟ ᱫᱚ ᱯᱩᱨᱟᱹ ᱥᱮᱯᱮᱧ ᱜᱚᱴᱟ ᱡᱷᱤᱡ ᱟᱠᱟᱱᱟ, ᱱᱚᱣᱟ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱜᱼᱟ ᱱᱤᱛᱚᱜ ᱫᱚ᱾ ᱟᱫᱚ ᱢᱮᱱᱠᱷᱟᱱ ᱛᱮᱦᱮᱧ ᱢᱤᱫᱴᱤᱡ ᱫᱩᱠ ᱟᱹᱭᱠᱟᱹᱣ ᱜᱚᱫᱚᱜᱼᱟ, ᱩᱫᱟᱦᱚᱨᱚᱱ ᱞᱮᱠᱟᱛᱮ, ᱢᱤᱫᱴᱤᱡ ᱢᱮᱬᱦᱮᱫ ᱨᱮᱭᱟᱜ ᱠᱩᱴᱟᱹᱥᱤ ᱢᱮᱱᱟᱵᱚᱱ, ᱚᱱᱟ ᱢᱮᱬᱦᱮᱫ ᱨᱮᱭᱟᱜ ᱠᱩᱴᱟᱹᱥᱤ ᱛᱮᱜᱮ ᱥᱚᱱᱟ ᱡᱚᱠᱷᱚᱱ ᱟᱠᱟᱨ ᱠᱚ ᱵᱮᱱᱟᱣᱟ, ᱢᱟᱞᱟ, ᱢᱩᱫᱟᱹᱢ, ᱢᱚᱦᱚᱨ, ᱚᱱᱟ ᱠᱩᱴᱟᱹᱢᱟᱠᱚ, ᱩᱱ ᱫᱚ ᱵᱟᱝ ᱟᱣᱟᱡᱚᱜᱼᱟ᱾ ᱥᱟᱹᱨᱤ ᱠᱟᱛᱷᱟ ᱠᱟᱱᱟ᱾ ᱡᱚᱠᱷᱚᱱ ᱢᱮᱬᱦᱮᱫ ᱨᱮᱭᱟᱜ ᱠᱩᱴᱟᱹᱥᱤ ᱛᱮ ᱥᱚᱱᱟ ᱠᱩᱴᱟᱹᱢ ᱠᱟᱛᱮᱫ ᱚᱱᱟ ᱨᱮ ᱟᱠᱟᱨ ᱠᱚ ᱵᱮᱱᱟᱣᱟ, ᱢᱟᱞᱟ, ᱨᱩᱯᱟᱹ, ᱢᱩᱫᱟᱹᱢ, ᱯᱟᱜᱽᱨᱟ ᱮᱢᱟᱱ ᱠᱚ, ᱩᱱ ᱫᱚ ᱚᱱᱟ ᱵᱟᱝ ᱟᱣᱟᱡᱚᱜᱼᱟ᱾ ᱟᱨ ᱡᱚᱠᱷᱚᱱ ᱚᱱᱟ ᱢᱮᱬᱦᱮᱫ ᱨᱮᱭᱟᱜ ᱠᱩᱴᱟᱹᱥᱤ ᱢᱮᱬᱦᱮᱫ ᱮ ᱠᱩᱴᱟᱹᱢᱮᱭᱟ, ᱩᱱ ᱫᱚ ᱴᱷᱟᱝ ᱴᱷᱟᱝ ᱟᱣᱟᱡᱚᱜᱼᱟ, ᱟᱹᱰᱤ ᱥᱚᱠᱛᱚ ᱥᱟᱰᱮᱭᱟ ᱡᱳᱨ ᱛᱮ᱾ ᱛᱚ ᱱᱚᱣᱟ ᱠᱷᱚᱱ ᱵᱩᱡᱷᱟᱹᱣ ᱧᱟᱢᱚᱜᱼᱟ ᱡᱮ ᱡᱟᱦᱟᱸᱭ ᱱᱤᱡᱮᱨ ᱛᱮ ᱱᱤᱡᱮᱨ ᱦᱚᱲ ᱜᱮ ᱟᱢᱮ ᱚᱣᱟᱨ ᱢᱮᱭᱟ, ᱮᱱᱠᱷᱟᱱ ᱟᱹᱰᱤ ᱦᱟᱹᱥᱩᱣᱟ᱾ ᱟᱫᱚ ᱟᱵᱚ ᱫᱚ ᱱᱤᱛᱚᱜ ᱱᱚᱝᱠᱟ ᱢᱮᱱᱟᱜ ᱵᱚᱱᱟ, ᱛᱚ ᱟᱵᱚᱨᱮᱱ ᱦᱚᱲ ᱜᱮ ᱟᱵᱚ ᱟᱵᱚ ᱛᱮᱵᱚᱱ ᱠᱷᱟᱹᱯᱟᱹᱨᱤᱭᱟᱹᱜ ᱠᱟᱱᱟ, ᱚᱱᱟᱨᱮ ᱟᱹᱰᱤ ᱫᱩᱠ ᱵᱩᱡᱷᱟᱹᱜᱼᱟ᱾ ᱮᱴᱟᱜ ᱦᱚᱲ ᱫᱚ ᱵᱟᱝ ᱠᱚ ᱠᱷᱟᱹᱯᱟᱹᱨᱤᱭᱟᱹᱜ ᱵᱚᱱᱟ, ᱟᱵᱚ ᱟᱵᱚ ᱡᱟᱹᱛᱤ ᱥᱟᱶᱛᱟ ᱨᱮᱜᱮ ᱵᱚᱱ ᱱᱮᱭᱟᱣ ᱛᱟᱯᱟᱢ ᱠᱷᱟᱹᱯᱟᱹᱨᱤᱜ ᱠᱟᱱᱛᱮ ᱱᱟᱥᱮᱭᱟᱜ ᱫᱩᱠ ᱵᱩᱡᱷᱟᱹᱣ ᱜᱚᱫᱚᱜ ᱠᱟᱱᱟ᱾ ᱚᱱᱮ ᱚᱱᱟ ᱩᱫᱟᱦᱚᱨᱚᱱ ᱞᱮᱠᱟᱱ ᱠᱟᱛᱷᱟ ᱠᱟᱱᱟ᱾ ᱟᱫᱚ ᱚᱱᱟᱧ ᱢᱮᱱᱟ, ᱟᱵᱚ ᱟᱵᱚ ᱫᱚ ᱟᱞᱚᱵᱚᱱ ᱠᱷᱟᱹᱯᱟᱹᱨᱤᱭᱟᱜ ᱢᱟ, ᱟᱵᱚ ᱡᱩᱢᱤᱫ ᱠᱟᱛᱮᱫ ᱟᱵᱚᱣᱟᱜ ᱠᱟᱹᱢᱤ ᱢᱟᱲᱟᱝ ᱥᱮᱫ ᱵᱚᱱ ᱞᱟᱦᱟᱭᱟ᱾ ᱮᱱᱠᱷᱟᱱ ᱟᱹᱰᱤ ᱩᱥᱟᱹᱨᱟ ᱜᱮ ᱛᱮᱦᱮᱧ ᱟᱵᱚ ᱱᱚᱣᱟ ᱫᱤᱥᱚᱢ ᱨᱮ ᱟᱵᱚᱣᱟᱜ ᱡᱟᱦᱟᱸ ᱥᱮᱫᱟᱭ ᱦᱟᱯᱲᱟᱢ ᱠᱚ ᱧᱮᱞ ᱞᱮᱜᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱱᱟ ᱫᱚ ᱥᱟᱹᱨᱤᱜᱼᱟ᱾ ᱟᱨ ᱡᱩᱫᱤ ᱟᱵᱚ ᱟᱵᱚ ᱛᱟᱯᱟᱢ ᱟᱵᱚ, ᱟᱵᱚ ᱟᱵᱚ ᱠᱷᱟᱹᱣᱟᱹ ᱠᱷᱟᱢᱨᱟ ᱛᱟᱦᱮᱱᱟ ᱵᱚᱱ, ᱮᱱᱠᱷᱟᱱ ᱱᱚᱣᱟ ᱵᱟᱝ ᱥᱟᱹᱨᱤᱜᱼᱟ ᱠᱩᱠᱢᱩ᱾ ᱟᱫᱚ ᱫᱮᱞᱟ ᱵᱚᱱ, ᱟᱹᱰᱤ ᱞᱟᱥᱟᱬᱦᱮᱫ ᱜᱮ, ᱟᱹᱰᱤ ᱵᱟᱹᱲᱛᱤ ᱫᱚ ᱵᱟᱠᱚ ᱢᱮᱱᱟ, ᱥᱚᱢᱟᱡᱽᱫᱟᱨ ᱠᱮ ᱞᱤᱭᱮ ᱮᱠ ᱥᱚᱵᱫ ᱦᱤ ᱠᱟᱯᱷᱤ ᱦᱟᱭ᱾ ᱟᱫᱚ ᱚᱱᱠᱟᱱ ᱠᱟᱛᱷᱟ ᱠᱟᱱᱟ ᱡᱮ ᱟᱹᱰᱤᱜᱟᱱ ᱠᱟᱛᱷᱟ ᱫᱚ ᱵᱟᱝ ᱨᱚᱲ ᱦᱩᱭᱩᱜᱼᱟ᱾ ᱡᱟᱦᱟᱸ ᱛᱮᱦᱮᱧᱟᱜ ᱟᱪᱟᱨ ᱵᱮᱵᱷᱟᱨ ᱟᱨ ᱨᱩᱯ ᱢᱩᱴᱷᱟᱹᱱ ᱛᱮ ᱡᱟᱦᱟᱸ ᱵᱚᱱ ᱧᱮᱞ ᱧᱟᱢᱮᱜᱼᱟ, ᱱᱚᱰᱮ ᱜᱮᱵᱚ ᱵᱟᱲᱟᱭ ᱫᱟᱲᱮᱭᱟᱜᱼᱟ ᱡᱮ ᱱᱩᱠᱩᱣᱟᱜ ᱡᱟᱹᱛᱤ ᱥᱟᱶᱛᱟ ᱪᱮᱛᱟᱱ ᱨᱮ, ᱪᱤᱠᱤ ᱯᱟᱹᱨᱥᱤ ᱪᱮᱛᱟᱱ ᱨᱮ ᱛᱤᱱᱟᱹᱜ ᱜᱚᱨᱚᱡᱽ ᱫᱩᱞᱟᱹᱲ ᱢᱮᱱᱟᱜ ᱢᱮᱱᱛᱮ᱾ ᱱᱚᱣᱟ ᱫᱚ ᱱᱚᱰᱮ ᱧᱮᱞ ᱛᱮᱜᱮ ᱴᱷᱤᱠᱟᱹ ᱫᱟᱲᱮᱭᱟᱜᱼᱟ ᱵᱚᱱ᱾ ᱚᱱᱟᱨᱮ ᱟᱹᱰᱤ ᱵᱟᱹᱲᱛᱤ ᱵᱟᱵᱚ ᱨᱚᱲᱮᱫᱼᱟ, ᱫᱮᱞᱟ ᱵᱚᱱ ᱠᱷᱟᱴᱚ ᱢᱟᱪᱷᱟ ᱵᱷᱤᱰᱤᱭᱳ ᱛᱮᱦᱮᱧᱟᱜ᱾ ᱢᱟ ᱮᱱᱠᱷᱟᱱ ᱥᱟᱱᱟᱢ ᱫᱤᱥᱚᱢ ᱦᱚᱲ ᱠᱚᱴᱷᱮᱱ ᱛᱟᱦᱮᱱᱟ, ᱱᱩᱠᱩ ᱠᱚᱲᱟ ᱠᱚ, ᱡᱩᱣᱟᱹᱱ ᱠᱚᱲᱟ ᱠᱚ ᱞᱮᱠᱟ ᱪᱷᱩᱴᱟᱹᱜ ᱢᱟᱵᱚᱱ, ᱚᱠᱛᱚ ᱢᱮᱱᱟᱜᱼᱟ, ᱱᱤᱛᱚᱝ ᱟᱵᱚᱣᱟᱜ ᱥᱟᱹᱜᱩᱱ ᱟᱠᱟᱱᱟ᱾